ᱥᱚᱨᱚᱥᱚᱛᱤ ᱯᱩᱡᱟᱹ ᱫᱚ ᱵᱟᱯᱮ ᱵᱚᱱᱫᱚ ᱫᱟᱲᱮᱭᱟᱜᱼᱟ, ᱱᱚᱣᱟ ᱫᱚᱧ ᱞᱟᱹᱭ ᱟᱯᱮ ᱠᱟᱱᱟ᱾ ᱦᱮᱸ, ᱥᱚᱨᱚᱥᱚᱛᱤ ᱯᱩᱡᱟᱹ ᱫᱚ ᱪᱟᱞᱟᱜ ᱜᱮᱭᱟ᱾ ᱫᱤᱞᱤᱯ ᱵᱟᱹᱵᱩ, ᱨᱟᱭᱱᱟᱛᱷ ᱵᱟᱹᱵᱩ, ᱟᱯᱮ᱾ ᱥᱚᱨᱚᱥᱚᱛᱤ ᱚᱠᱟ ᱴᱷᱮᱡ ᱠᱚ ᱯᱩᱡᱟᱹ ᱞᱮᱫᱮᱭᱟ? ᱯᱳᱭᱞᱳ ᱥᱟᱱᱛᱟᱲᱟᱜ ᱨᱮᱯᱷᱟᱨᱮᱱᱥ ᱞᱟᱹᱭ ᱢᱮ, ᱚᱠᱟᱨᱮ ᱢᱮᱱᱟᱜᱼᱟ? ᱚᱱᱟ ᱜᱮᱛᱚᱧ ᱞᱟᱹᱭ, ᱚᱱᱟ ᱫᱚ ᱤᱧᱤᱧ ᱞᱟᱹᱭ ᱟᱯᱮᱭᱟ ᱦᱟᱸᱜ᱾ ᱦᱮᱸ, ᱞᱟᱹᱭ ᱢᱮ᱾ ᱚᱱᱟ ᱫᱚ ᱞᱟᱹᱭ ᱢᱮ᱾ ᱤᱧ ᱵᱟᱝ ᱨᱮᱦᱚᱸ ᱴᱷᱤᱠ ᱧᱮᱞ ᱢᱮ ᱦᱟᱸᱜ ᱠᱚ, ᱟᱯᱮ ᱠᱚ ᱮᱢᱟ ᱯᱮᱭᱟ ᱱᱚᱣᱟ ᱨᱮᱭᱟᱜ᱾ ᱚᱠᱚᱭᱮ ᱞᱟᱹᱭᱟ? ᱚᱠᱚᱭ ᱜᱩᱨᱩ ᱛᱟᱯᱮ? ᱚᱠᱚᱭ ᱜᱩᱨᱩ ᱛᱟᱯᱮ ᱞᱟᱹᱭᱟᱭ? ᱜᱩᱨᱩ ᱫᱚ ᱟᱞᱮ ᱨᱮᱱ ᱫᱚ ᱪᱤᱞᱤ ᱦᱚᱸᱠᱚ ᱵᱟᱝ ᱠᱟᱱᱟ᱾ ᱛᱟᱦᱞᱮ ᱚᱠᱚᱭᱮ ᱞᱟᱹᱭᱟ? ᱩᱱᱤ ᱟᱹᱜᱩᱭᱟᱢ, ᱩᱱᱤ ᱟᱹᱜᱩᱭᱟᱢ, ᱚᱠᱚᱭᱮ ᱞᱟᱹᱭᱫᱟ? ᱦᱮᱸ᱾ ᱟᱸᱡᱚᱢ ᱢᱮ᱾ ᱜᱩᱨᱩ ᱫᱚ ᱪᱤᱞᱤ ᱜᱮ ᱵᱟᱹᱱᱩᱜ ᱠᱚᱣᱟ᱾ ᱟᱸᱡᱚᱢ, ᱟᱸᱡᱚᱢ ᱢᱮ, ᱞᱟᱹᱭ ᱦᱚᱪᱚᱧ ᱢᱮ᱾ ᱟᱢᱨᱮᱱ ᱡᱟᱦᱟᱸᱭ ᱠᱚ ᱢᱮᱱᱟᱜ ᱠᱚᱣᱟ, ᱡᱟᱦᱟᱸᱭ ᱠᱚ ᱥᱚᱨᱚᱥᱚᱛᱤ ᱯᱮ ᱥᱟᱯᱳᱨᱴᱟ, ᱟᱵᱚᱨᱮᱱ ᱠᱟᱱᱟᱭ ᱢᱮᱱᱛᱮ ᱯᱮ ᱢᱮᱱᱮᱫᱼᱟ ᱥᱟᱶᱛᱟ ᱨᱮᱱ, ᱟᱢ ᱵᱮᱠᱛᱤᱜᱚᱛᱚᱢ ᱯᱩᱡᱟᱹᱭᱟ, ᱨᱟᱭᱱᱟᱛᱷ ᱫᱚ ᱞᱟᱹᱭ ᱠᱮᱫᱟᱢ ᱯᱩᱡᱟᱹ ᱫᱟᱲᱮᱭᱟᱜᱼᱟ, ᱢᱮᱱᱠᱷᱟᱱ ᱟᱞᱚᱢ ᱢᱮᱱᱟ ᱥᱟᱱᱛᱟᱲ ᱥᱟᱶᱛᱟ ᱨᱮᱱ ᱠᱟᱱᱟᱭ ᱢᱮᱱᱛᱮ᱾ ᱟᱞᱮ ᱞᱮ ᱢᱮᱱᱮᱫᱼᱟ ᱡᱮ ᱵᱟᱝ ᱠᱟᱱᱟᱭ᱾ ᱪᱮᱫ ᱚᱥᱩᱵᱤᱫᱷᱟ ᱦᱩᱭᱩᱜ ᱠᱟᱱᱟ ᱞᱟᱹᱭ ᱯᱮ? ᱟᱞᱮ ᱞᱮ ᱯᱩᱡᱟᱹᱭ ᱫᱟ, ᱟᱨᱮ, ᱡᱟᱦᱟᱸᱭ ᱠᱚᱞᱮ ᱢᱮᱱᱮᱫᱼᱟ ᱵᱟᱝ ᱠᱟᱱᱟᱭ ᱥᱟᱱᱛᱟᱲ ᱥᱟᱶᱛᱟ ᱨᱮᱱ, ᱟᱞᱮ ᱞᱮ ᱡᱟᱣᱨᱟᱜᱼᱟ, ᱟᱨ ᱟᱢ ᱡᱟᱦᱟᱸᱭᱮᱢ ᱢᱮᱱᱮᱫᱼᱟ ᱠᱟᱱᱟᱭ, ᱩᱱᱠᱩ ᱠᱚ ᱡᱟᱣᱨᱟᱜ ᱯᱮ, ᱛᱤᱥ ᱦᱚᱸ ᱚᱱᱟ ᱫᱤᱱ ᱜᱚᱴᱟᱭ ᱢᱮ, ᱟᱨ ᱟᱢ ᱡᱟᱱᱟᱣ ᱠᱚᱢ, ᱟᱨ ᱟᱞᱮ ᱱᱚᱛᱮ ᱟᱯᱮ ᱪᱮᱫ ᱞᱟᱹᱜᱤᱫ ᱯᱮ ᱵᱤᱨᱳᱫᱷᱟ? ᱟᱢ ᱡᱩᱫᱤ ᱥᱟᱱᱛᱟᱲ ᱥᱟᱶᱛᱟᱢ ᱵᱩᱡᱽ ᱠᱮᱭᱟ, ᱟᱞᱮ ᱫᱚ ᱵᱟᱝ᱾ ᱵᱟᱯᱮ ᱵᱩᱡᱟ, ᱵᱟᱯᱮ ᱵᱩᱡᱟ, ᱟᱢ ᱫᱚ ᱵᱟᱢ ᱵᱩᱡᱟ, ᱟᱯᱮ ᱫᱚ ᱵᱟᱝ, ᱟᱢ ᱫᱚ ᱵᱟᱢ ᱵᱩᱡᱟ ᱥᱟᱱᱛᱟᱲ ᱥᱟᱶᱛᱟ᱾ ᱟᱢ ᱦᱚᱸ ᱵᱟᱢ ᱵᱩᱡᱟ, ᱟᱯᱮ ᱵᱟᱨ ᱵᱟᱨ ᱟᱜᱷᱟᱛ ᱯᱮ ᱟᱹᱜᱩᱭᱟ ᱱᱚᱣᱟ ᱤᱭᱟᱹ ᱥᱟᱶᱛᱟ ᱨᱮ, ᱵᱟᱨ ᱵᱟᱨ ᱯᱮ ᱟᱜᱷᱟᱛ ᱯᱮ ᱟᱹᱜᱩᱭᱟ᱾ ᱱᱩᱭ ᱫᱚ ᱚᱠᱟ ᱠᱟᱛᱮᱢ ᱢᱮᱛᱟᱭᱟ ᱢᱟᱥᱮ ᱟᱫᱚ? ᱟᱨᱮ ᱜᱚᱢᱠᱮ, ᱱᱩᱭ ᱨᱮᱱ ᱤᱧ ᱚᱠᱟ ᱠᱟᱛᱮᱧ ᱢᱮᱛᱟᱣ ᱢᱟᱹᱡᱷᱤ ᱢᱟᱯᱟᱡᱷᱤ ᱪᱮᱫ ᱞᱮᱠᱟ ᱠᱟᱱ ᱛᱟᱭᱟ ᱥᱤᱥᱴᱮᱢ ᱟᱹᱜᱩ ᱜᱟᱞᱢᱟᱨᱟᱣ ᱫᱚᱨᱠᱟᱨ ᱠᱟᱱᱟ, ᱱᱚᱝᱠᱟ ᱛᱮᱫᱚ ᱱᱩᱭ ᱫᱚ ᱵᱟᱝ ᱵᱩᱡᱩᱜᱼᱟ ᱥᱮ ᱜᱟᱞᱢᱟᱨᱟᱣ ᱵᱟᱵᱚᱱ ᱡᱮᱴᱟ ᱤᱧ ᱟᱸᱡᱚᱢ ᱢᱮ, ᱤᱧ ᱥᱚᱨᱚᱥᱚᱛᱤ ᱯᱩᱡᱟᱹ ᱟᱵᱚᱨᱮ ᱟᱵᱚᱣᱟᱜ ᱠᱟᱱᱟ ᱢᱮᱱᱛᱮ ᱤᱧ ᱢᱟᱧ ᱯᱨᱚᱢᱟᱱ ᱠᱟᱜ, ᱟᱵᱚᱨᱮᱱ ᱠᱟᱱᱟᱭ, ᱚᱱᱟ ᱦᱚᱸᱧ ᱯᱨᱚᱢᱟᱱ ᱠᱟᱫᱟ᱾ ᱟᱨ ᱟᱢ ᱢᱟᱛᱚ ᱚᱱᱟ ᱡᱚᱢᱥᱤᱢ ᱵᱤᱱᱛᱤ ᱪᱷᱟᱲᱟ ᱪᱮᱫ ᱜᱮ ᱵᱟᱢ ᱵᱟᱰᱟᱭᱟ, ᱟᱨ ᱯᱨᱚᱢᱟᱱ ᱜᱮ ᱵᱟᱯᱮ ᱯᱨᱚᱢᱟᱱ ᱫᱟᱲᱮᱭᱟᱫᱟ᱾ ᱩᱱᱟᱹᱜ ᱦᱚᱲ ᱢᱤᱞᱮ ᱯᱮ ᱤᱧ ᱯᱮ ᱴᱚᱨᱪᱟᱨᱤᱧ ᱠᱟᱱᱟ, ᱠᱤᱱᱛᱩ ᱵᱟᱯᱮ ᱫᱟᱲᱮᱭᱟᱫᱤᱧᱟ᱾ ᱵᱟᱝ, ᱚᱠᱟ ᱦᱮᱸ, ᱯᱨᱚᱢᱟᱱ ᱜᱮ ᱵᱟᱯᱮ, ᱥᱚᱨᱚᱥᱚᱛᱤ ᱵᱚᱸᱜᱟ ᱜᱮ ᱯᱨᱚᱢᱟᱱ ᱠᱮᱫᱟ᱾ ᱟᱸᱡᱚᱢ ᱢᱮ ᱜᱚᱢᱠᱮ, ᱯᱨᱚᱢᱟᱱ ᱫᱟᱲᱮᱭᱟᱫᱟ᱾ ᱟᱯᱮ ᱮᱱᱦᱤᱞᱳᱜ ᱢᱤᱫᱴᱮᱱ ᱠᱟᱛᱷᱟᱢ ᱨᱚᱲ ᱠᱮᱫ ᱛᱟᱞᱟᱝᱟ, ᱢᱮᱱᱫᱟᱢ ᱢᱤᱫᱴᱮᱱ ᱦᱚᱲ ᱢᱟᱱᱮ ᱨᱩᱢ ᱮᱱᱟᱭ, ᱵᱚᱸᱜᱟᱭ ᱨᱩᱢ ᱮᱱᱟ, ᱢᱟᱱᱮ ᱵᱚᱸᱜᱟ ᱞᱮᱠᱟᱢ ᱞᱟᱹᱭ ᱠᱮᱜᱼᱟ, ᱨᱩᱢ ᱮᱱᱟᱭ ᱟᱨ ᱢᱤᱫᱴᱮᱱ ᱠᱚᱲᱟ ᱞᱮ ᱯᱩᱡᱟᱹ ᱦᱚᱪᱚᱭᱮ ᱠᱟᱱᱟ᱾ ᱟᱫᱚ ᱨᱩᱢ ᱵᱚᱸᱜᱟ ᱡᱩᱫᱤ ᱢᱮᱱ ᱠᱮᱭᱟ ᱡᱮ ᱢᱤᱫᱴᱮᱡ ᱛᱤᱨᱞᱟᱹ ᱱᱩᱭ ᱫᱚᱭ ᱰᱟᱹᱱ ᱜᱮᱭᱟ, ᱛᱟᱦᱞᱮ ᱟᱯᱮ ᱫᱚ ᱩᱱᱤ ᱛᱤᱨᱞᱟᱹ ᱦᱚᱸ ᱰᱟᱹᱱ ᱧᱩᱛᱩᱢ ᱛᱮᱯᱮ ᱫᱟᱞᱮᱭᱟ ᱥᱮ ᱪᱮᱫ? ᱡᱩᱫᱤ ᱩᱱᱤ ᱢᱤᱫᱴᱮᱱ ᱨᱩᱢ ᱵᱚᱸᱜᱟ ᱚᱱᱟ ᱫᱚ ᱰᱟᱹᱱ ᱨᱮᱭᱟᱜ ᱠᱟᱛᱷᱟ ᱫᱚ ᱵᱟᱝ ᱠᱟᱱᱟ ᱦᱳ᱾ ᱱᱚᱸᱰᱮ ᱫᱚ ᱟᱞᱮ ᱥᱚᱨᱚᱥᱚᱛᱤ ᱵᱚᱸᱜᱟ ᱡᱟᱦᱟᱸᱭᱮ ᱨᱩᱢ ᱠᱟᱛᱮ ᱢᱮᱛᱟᱣ ᱞᱮ ᱠᱟᱱᱟ, ᱡᱟᱦᱟᱸᱭᱮ ᱢᱮᱛᱟᱣ ᱞᱮᱭᱟ ᱯᱩᱡᱟᱹ, ᱩᱱᱤ ᱜᱮᱛᱚᱭ ᱯᱩᱡᱟᱹᱭᱟ᱾ ᱟᱨᱮ, ᱚᱱᱟ ᱫᱚᱧ ᱵᱩᱡᱽ ᱮᱫᱟ, ᱟᱫᱚ ᱨᱩᱢ ᱵᱚᱸᱜᱟ ᱡᱩᱫᱤ ᱢᱮᱱᱟ ᱡᱮ ᱱᱩᱭ ᱛᱤᱨᱞᱟᱹ ᱫᱚ ᱰᱟᱹᱱ ᱜᱮᱭᱟ᱾ ᱦᱮᱸ, ᱱᱤᱭᱟᱹ ᱟᱯᱮ ᱠᱷᱟᱨᱟᱯ ᱞᱟᱜᱟᱣ ᱯᱮ ᱠᱟᱱᱟ, ᱛᱟᱭ ᱡᱮ ᱱᱟᱭᱠᱮ ᱜᱮ ᱯᱩᱡᱟᱹ ᱦᱩᱭᱩᱜ ᱛᱟᱦᱮᱱᱟ᱾ ᱮ ᱦᱳ᱾ ᱚᱠᱚᱭ ᱫᱚ ᱱᱟᱭᱠᱮ ᱯᱩᱡᱟᱹᱭ ᱵᱟᱲᱟᱭ ᱛᱟᱵᱚᱱᱟ ᱥᱚᱨᱚᱥᱚᱛᱤ ᱯᱩᱡᱟᱹ, ᱞᱟᱹᱭ ᱯᱮ? ᱟᱯᱮ ᱢᱟ ᱵᱟᱯᱮ ᱵᱟᱰᱟᱭ ᱠᱷᱟᱹᱛᱤᱨ ᱛᱮ ᱵᱟᱝ ᱜᱮᱯᱮ ᱯᱩᱡᱟᱹᱭ᱾ ᱪᱮᱫᱟᱜ ᱵᱟᱯᱮ ᱯᱩᱡᱟᱹ ᱠᱟᱫᱟ ᱩᱱᱟᱹᱜ ᱫᱤᱱ? ᱟᱞᱮᱭᱟᱜ ᱫᱚ ᱵᱟᱝ ᱠᱟᱱᱟ᱾ ᱮᱭ ᱵᱚᱭᱦᱟ, ᱟᱸᱡᱚᱢ ᱢᱮ, ᱵᱷᱟᱜᱮ ᱪᱮᱦᱨᱟ ᱨᱚᱲ ᱢᱮ᱾ ᱱᱚᱣᱟ ᱫᱚ ᱜᱚᱴᱟ ᱥᱟᱱᱛᱟᱲ ᱡᱚᱜᱚᱛ ᱨᱮ ᱤᱧ ᱦᱚᱸᱧ ᱵᱚᱭᱦᱟᱧ ᱢᱮᱛᱟᱢ ᱠᱟᱱᱟ, ᱪᱮᱫᱟᱜ ᱵᱟᱯᱮ ᱯᱩᱡᱟᱹ ᱠᱟᱫᱟ? ᱟᱸᱡᱚᱢ ᱢᱮ, ᱵᱷᱟᱜᱮ ᱪᱮᱦᱨᱟ ᱨᱚᱲ ᱢᱮ᱾ ᱦᱟᱯᱮ ᱤᱧ ᱫᱤᱠᱩ ᱴᱷᱮᱡ ᱪᱮᱫᱟᱜ ᱯᱮ ᱨᱮᱡ ᱦᱚᱪᱚ ᱠᱟᱱᱟ? ᱱᱩᱜᱼᱩ ᱱᱤᱭᱟᱹ ᱚᱡᱩᱠᱛᱤ ᱠᱟᱛᱷᱟᱭ ᱨᱚᱲ ᱠᱷᱟᱱ ᱜᱮ ᱟᱢ, ᱟᱪᱪᱷᱟ, ᱟᱢ ᱨᱚᱲ ᱢᱩᱪᱟᱹᱫ ᱢᱮ, ᱛᱟᱨᱯᱚᱨᱮᱧ ᱨᱚᱲ ᱮᱫᱟ᱾ ᱢᱟ ᱨᱚᱲ ᱢᱩᱪᱟᱹᱫ ᱢᱮ᱾ ᱢᱩᱪᱟᱹᱫ ᱢᱮ ᱦᱳ᱾ ᱟᱢ ᱦᱩᱴ ᱠᱚᱨᱮ ᱛᱮᱢ ᱨᱚᱲ ᱮᱫᱟ ᱛᱟᱞᱟᱨᱮ ᱠᱟᱛᱷᱟ, ᱤᱧ ᱫᱚ ᱤᱧ ᱚᱱᱟ ᱜᱮᱛᱚ, ᱟᱢ ᱡᱟᱦᱟᱸ ᱵᱷᱩᱞᱮᱢ ᱨᱚᱲ ᱮᱫᱟ, ᱚᱸᱰᱮ ᱤᱧ ᱵᱷᱩᱞᱤᱧ ᱥᱟᱵ ᱟᱢ ᱠᱟᱱᱟ᱾ ᱳ ᱵᱟᱵᱟ, ᱟᱨ ᱟᱢ ᱫᱚ ᱵᱷᱩᱞᱮᱢ ᱨᱚᱲᱟ ᱟᱨ ᱤᱧ ᱫᱚᱧ ᱢᱟᱱᱟᱣ ᱛᱟᱢᱟ? ᱟᱪᱪᱷᱟ, ᱞᱟᱹᱭ ᱢᱮ ᱦᱳ, ᱚᱠᱟ ᱴᱷᱮᱱ ᱵᱷᱩᱞᱤᱧ ᱨᱚᱲ ᱮᱫᱟ, ᱢᱟ ᱞᱟᱹᱭ ᱢᱮ᱾ ᱞᱟᱹᱭ ᱦᱚᱪᱚᱣᱟᱭ ᱯᱮ, ᱞᱟᱹᱭ ᱦᱚᱪᱚᱣᱟᱭ ᱯᱮ, ᱟᱭᱟᱜ ᱞᱟᱹᱭ ᱯᱮ᱾ ᱵᱚᱸᱜᱟ ᱠᱟᱱᱟᱭ, ᱱᱚᱣᱟ ᱫᱚ ᱵᱟᱝ ᱠᱟᱱᱟ ᱵᱷᱩᱞ? ᱦᱮᱸ, ᱚᱠᱟ ᱴᱷᱮᱱ? ᱵᱷᱩᱞ ᱵᱟᱝ ᱠᱟᱱᱟ ᱡᱮ ᱫᱤᱠᱩ ᱨᱮᱱ ᱵᱚᱸᱜᱟ ᱠᱟᱱᱟᱭ, ᱱᱚᱣᱟ ᱵᱟᱯᱮ ᱯᱨᱚᱢᱟᱱ ᱫᱟᱲᱮ ᱟᱠᱟᱫᱟ? ᱦᱮᱸ ᱛᱚ, ᱫᱮᱠᱷᱚ, ᱤᱧ ᱯᱨᱚᱢᱟᱱᱟᱢ ᱠᱟᱱᱟ, ᱦᱟᱯᱮ᱾ ᱵᱷᱟᱜᱮ ᱪᱮᱦᱨᱟ ᱟᱸᱡᱚᱢ ᱢᱮ, ᱜᱤᱫᱽᱨᱟᱹ ᱞᱮᱠᱟ ᱟᱞᱚᱢ ᱨᱚᱲ ᱛᱟᱵᱚᱱᱟ᱾ ᱵᱷᱟᱜᱮ ᱪᱮᱦᱨᱟ ᱟᱸᱡᱚᱢ ᱢᱮ, ᱟᱢᱮᱢ ᱞᱟᱹᱭ ᱠᱟᱫᱤᱧᱟ ᱡᱮ ᱵᱟᱵᱟ ᱞᱮᱠᱟᱢ ᱢᱮᱱᱫᱟ, ᱟᱫᱚ ᱵᱟᱵᱟ ᱞᱮᱠᱟ ᱨᱚᱲ ᱠᱟᱛᱮ ᱦᱚᱸ ᱛᱚ ᱵᱟᱢ ᱯᱨᱚᱢᱟᱱ ᱫᱟᱲᱮᱭᱟᱜ ᱠᱟᱱᱟ ᱦᱳ᱾ ᱱᱩᱭ ᱫᱚ ᱪᱮᱞᱮ ᱠᱟᱱᱟᱭ ᱭᱟ ᱱᱩᱭ ᱫᱚ? ᱟᱨ ᱟᱢ ᱫᱚᱢ ᱪᱤᱞᱤ ᱠᱟᱱᱟ ᱭᱟ? ᱮ ᱦᱳ, ᱟᱸᱡᱚᱢ ᱢᱮ, ᱵᱚᱭᱦᱟ, ᱟᱸᱡᱚᱢ ᱢᱮ, ᱢᱮᱛᱟᱢ ᱠᱟᱹᱱᱟᱹᱧ, ᱵᱷᱟᱜᱮ ᱪᱮᱦᱨᱟ ᱨᱚᱲ ᱢᱮ, ᱨᱚᱲ ᱥᱮᱬᱟᱭ ᱢᱮ᱾ ᱢᱤᱫᱴᱮᱱ ᱦᱚᱲ ᱥᱟᱞᱟᱜ ᱡᱚᱠᱷᱚᱱ ᱠᱚ ᱨᱚᱲᱟ, ᱱᱚᱣᱟ ᱯᱨᱚᱥᱱᱚᱧ ᱠᱷᱚᱡ ᱠᱟᱱᱟ ᱟᱱᱮ, ᱟᱱᱮ᱾ ᱡᱮ ᱥᱚᱨᱚᱥᱚᱛᱤ ᱵᱚᱸᱜᱟ ᱫᱤᱠᱩ ᱨᱮᱱ ᱠᱟᱱᱟᱭ, ᱯᱨᱚᱢᱟᱱ ᱯᱮ᱾ ᱚᱠᱚᱭ ᱜᱮ ᱵᱟᱯᱮ ᱯᱨᱚᱢᱟᱱ ᱤᱧᱤᱧ ᱯᱨᱚᱢᱟᱱᱟᱢ ᱠᱟᱱᱟ ᱛᱚ᱾ ᱵᱚᱱᱫᱚ ᱯᱮ ᱪᱮᱥᱴᱟᱭᱮᱫᱟ᱾ ᱮᱭ ᱵᱚᱭᱦᱟ, ᱤᱧᱤᱧ ᱯᱨᱚᱢᱟᱱᱟᱢ ᱠᱟᱱᱟ ᱛᱚ᱾ ᱵᱟᱯᱮ ᱵᱟᱲᱟᱭᱟ ᱤᱧ ᱡᱟᱧ ᱧᱮᱞᱮᱫ ᱯᱮᱭᱟ᱾ ᱮᱱ ᱦᱤᱞᱳᱜ ᱨᱮᱜᱤᱧ ᱯᱨᱚᱢᱟᱱᱟᱢ ᱠᱮᱭᱟ, ᱢᱮᱱᱠᱷᱟᱱ ᱯᱨᱚᱢᱟᱱ ᱨᱮᱱᱟᱜ ᱥᱚᱢᱚᱭ ᱜᱮ ᱵᱟᱢ ᱮᱢᱚᱜ ᱠᱟᱱᱟ, ᱨᱚᱲ ᱵᱟᱢ ᱨᱚᱲ ᱦᱚᱪᱚᱣᱟᱜᱼᱟ, ᱪᱤᱠᱟᱹᱛᱤᱧ ᱯᱨᱚᱢᱟᱱᱟ? ᱟᱫᱚ ᱚᱠᱟᱨᱮ ᱥᱚᱢᱚᱭ ᱫᱚ, ᱤᱧ ᱫᱚ ᱥᱟᱢᱟᱱᱱᱚ ᱚᱱᱟ ᱴᱟᱭᱤᱢ ᱨᱮᱜᱮ ᱛᱚᱢ ᱮᱢ ᱦᱮᱸ, ᱵᱤᱨᱟᱴ ᱴᱟᱭᱤᱢ, ᱵᱤᱨᱟᱴ ᱤᱱᱫᱨᱚ ᱪᱚᱱᱫᱨᱚ ᱠᱟᱱᱟᱢ᱾ ᱪᱮᱫᱟᱜ ᱢᱟᱹᱡᱷᱤ ᱯᱟᱨᱟᱱᱤᱠ ᱥᱮᱢ ᱤᱫᱤᱭᱮᱫᱟ ᱠᱟᱛᱷᱟ? ᱥᱚᱨᱴᱠᱟᱴ ᱛᱮ ᱤᱧ ᱫᱚ ᱪᱟᱵᱟᱭᱟ᱾ ᱤᱧ ᱢᱮᱛᱟᱢ ᱠᱟᱹᱱᱟᱹᱧ, ᱳᱯᱮᱱ ᱱᱚᱣᱟ ᱥᱟᱹᱨᱤ ᱫᱷᱚᱨᱚᱢ, ᱥᱟᱭᱟ ᱫᱷᱚᱨᱚᱢᱮᱢ ᱞᱟᱹᱭ ᱠᱮᱫᱟ, ᱳᱯᱮᱱ ᱟᱢ ᱠᱮᱢᱮᱨᱟ ᱨᱮ ᱠᱷᱚᱢᱟ ᱦᱟᱛᱟᱣ ᱢᱮ᱾ ᱟᱞᱮ ᱥᱟᱹᱨᱤ ᱫᱷᱚᱨᱚᱢ, ᱟᱸᱡᱚᱢ ᱢᱮ ᱦᱳ, ᱤᱧ ᱢᱟᱧ ᱟᱞᱮ ᱥᱟᱹᱨᱤ ᱫᱷᱚᱨᱚᱢ ᱯᱟᱦᱴᱟ ᱥᱮᱱ ᱠᱷᱚᱱ ᱞᱮ ᱢᱮᱛᱟᱢ ᱠᱟᱱᱟ, ᱟᱸᱡᱚᱢ ᱢᱮ, ᱟᱸᱡᱚᱢ ᱢᱮ, ᱤᱧ ᱯᱚᱨᱤᱥᱠᱟᱨᱤᱧ ᱢᱮᱛᱟᱢ ᱠᱟᱱᱟ᱾ ᱥᱟᱹᱨᱤ ᱫᱷᱚᱨᱚᱢ ᱫᱚ ᱠᱷᱟᱹᱞᱤ ᱢᱤᱫᱴᱮᱱ ᱢᱟᱹᱱᱢᱤᱭᱟᱜ ᱫᱚ ᱵᱟᱝ ᱠᱟᱱᱟ, ᱯᱩᱨᱟᱹ ᱦᱳᱞ ᱥᱟᱱᱛᱟᱲ ᱠᱚᱣᱟᱜ ᱠᱟᱱᱟ ᱥᱟᱹᱨᱤ ᱫᱷᱚᱨᱚᱢ ᱠᱟᱱᱟ᱾ ᱥᱟᱹᱨᱤ ᱫᱷᱚᱨᱚᱢ ᱪᱮᱛᱟᱱ ᱨᱮ ᱟᱢᱟᱜ ᱱᱚᱣᱟ ᱞᱟᱹᱭ ᱵᱟᱝ ᱡᱩᱛ ᱟᱠᱟᱱ ᱛᱟᱢᱟ ᱟᱨ ᱱᱚᱣᱟ ᱫᱚ ᱵᱟᱹᱲᱤᱡ ᱠᱟᱱ ᱛᱟᱢᱟ᱾ ᱱᱚᱣᱟ ᱟᱢ ᱚᱱ ᱠᱮᱢᱮᱨᱟ ᱨᱮ ᱟᱢ ᱞᱟᱹᱭ ᱛᱟᱵᱚᱱ ᱢᱮ᱾ ᱮᱨᱯᱚᱨᱮ ᱚᱠᱚᱭᱤᱡ ᱵᱚᱸᱜᱟ ᱠᱟᱱᱟᱭ ᱵᱟᱝ ᱠᱟᱱᱟᱭ, ᱚᱱᱟ ᱨᱮᱱᱟᱜ ᱰᱤᱵᱮᱴ ᱟᱢ ᱦᱤᱡᱩᱜ ᱢᱮ᱾ ᱦᱮᱸ, ᱵᱷᱩᱞ ᱠᱟᱫᱟᱹᱧ, ᱮᱵᱚᱝ ᱱᱚᱣᱟ ᱦᱚᱸ ᱤᱧ ᱟᱢ ᱴᱷᱮᱱ ᱱᱤᱛᱚᱜ ᱤᱧ ᱠᱷᱚᱢᱟᱧ ᱠᱷᱚᱡᱚᱜ ᱠᱟᱱᱟ, ᱤᱧᱤᱧ ᱵᱟᱹᱲᱤᱡ ᱠᱟᱫᱟ, ᱤᱠᱟᱹ ᱠᱟᱹᱧ ᱯᱮ, ᱵᱟᱥ᱾ ᱵᱮᱥ, ᱛᱟᱦᱞᱮ ᱱᱚᱣᱟᱴᱟᱜ, ᱱᱚᱣᱟ ᱜᱮᱛᱚ ᱦᱩᱭᱱᱟ᱾ ᱮᱨᱯᱚᱨᱮ ᱟᱢ ᱡᱟᱦᱟᱸ ᱟᱨᱚᱢ ᱵᱟᱹᱲᱤᱡ, ᱟᱸᱡᱚᱢ ᱢᱮ᱾ ᱢᱩᱪᱟᱹᱫ ᱮᱱᱟ᱾ ᱮᱭᱵᱟᱨ ᱚᱱᱟ ᱡᱮᱴᱟ ᱤᱧ ᱯᱨᱚᱥᱱᱚ ᱟᱠᱟᱫ, ᱚᱱᱟ ᱫᱚ ᱚᱠᱚᱨ ᱵᱟᱯᱮ ᱮᱢ ᱫᱟᱲᱮᱭᱟᱜ ᱟᱫᱚ ᱞᱟᱹᱭ ᱦᱚᱪᱚᱧ ᱢᱮ᱾ ᱪᱮᱫᱟᱜ ᱯᱮ ᱵᱚᱱᱫᱚ ᱟᱠᱟᱫᱟ? ᱞᱟᱹᱭ ᱦᱚᱪᱚᱧ ᱢᱮ ᱦᱳ᱾ ᱦᱮᱸ, ᱞᱟᱹᱭ ᱢᱮ᱾ ᱟᱸᱡᱚᱢ ᱨᱮᱱᱟᱜ ᱫᱷᱳᱨᱡᱚ ᱢᱮᱱᱟᱜ ᱛᱟᱢᱟ? ᱦᱮᱸ, ᱞᱟᱹᱭ ᱢᱮ᱾ ᱛᱟᱦᱞᱮ ᱟᱸᱡᱚᱢ ᱢᱮ, ᱟᱸᱡᱚᱢ ᱢᱮ ᱱᱤᱛᱚᱜ 5 ᱢᱤᱱᱤᱴ᱾ ᱥᱟᱱᱛᱟᱲ ᱠᱚᱭᱤᱡ ᱠᱟᱱᱟᱭ ᱢᱮᱱᱛᱮ ᱟᱢ ᱯᱨᱚᱢᱟᱱᱮᱢ ᱮᱢᱟᱱᱟ᱾ ᱤᱧᱤᱧ ᱞᱟᱹᱭᱫᱟ ᱫᱤᱠᱩ ᱠᱚᱭᱤᱡ ᱥᱚᱨᱚᱥᱚᱛᱤ ᱯᱩᱡᱟᱹ ᱵᱚᱸᱜᱟ ᱠᱟᱱᱟᱭ, ᱚᱱᱟ ᱨᱮᱱᱟᱜ ᱤᱧ ᱯᱨᱩᱯᱷ ᱤᱧ ᱢᱮᱛᱟᱢ ᱠᱟᱱᱟ, ᱮᱢᱟᱢ ᱠᱟᱹᱱᱟᱹᱧ᱾ ᱦᱮᱸ, ᱟᱫᱚ ᱡᱷᱚᱛᱚ ᱦᱚᱲᱟᱜ ᱜᱮ ᱫᱷᱚᱨᱢᱚ ᱨᱮᱱᱟᱜ ᱢᱤᱫᱴᱟᱝ ᱫᱷᱚᱨᱢᱚ ᱜᱨᱚᱱᱛᱷᱚ ᱢᱮᱱᱟᱜᱼᱟ᱾ ᱡᱟᱦᱟᱸ ᱜᱨᱚᱱᱛᱷᱚ ᱫᱚ ᱱᱤᱛᱚᱜ ᱫᱚᱠᱚ ᱚᱞ ᱟᱹᱨᱩ, ᱢᱟᱱᱮ ᱚᱞ ᱟᱠᱟᱫᱟ ᱠᱚ᱾ ᱥᱮᱫᱟᱭ ᱫᱚ ᱟᱵᱚᱣᱟᱜ ᱫᱚ ᱥᱨᱩᱛᱤ ᱞᱮᱠᱟᱛᱮ ᱛᱟᱦᱮᱸ ᱠᱟᱱᱟ, ᱱᱤᱛᱚᱜ ᱫᱚ ᱚᱞ ᱟᱠᱟᱱᱟ᱾ ᱢᱮᱱᱠᱷᱟᱱ ᱟᱵᱚᱣᱟᱜ ᱫᱷᱚᱨᱢᱚ ᱜᱨᱚᱱᱛᱷᱚ ᱨᱮ ᱡᱚᱢᱥᱤᱢ ᱵᱤᱱᱛᱤ ᱨᱮ ᱚᱠᱟ ᱴᱷᱮᱱ ᱦᱚᱸ ᱥᱚᱨᱚᱥᱚᱛᱤ ᱵᱚᱸᱜᱟ ᱨᱮᱱᱟᱜ ᱠᱳᱱᱳ ᱠᱟᱛᱷᱟ ᱥᱮ ᱪᱮᱫ ᱦᱚᱸ ᱵᱟᱹᱱᱩᱜ ᱚᱱᱠᱟᱱᱟᱜ᱾ ᱢᱮᱱᱠᱷᱟᱱ ᱦᱤᱱᱫᱩ ᱫᱷᱚᱨᱚᱢ ᱟᱹᱨᱤ ᱞᱮᱠᱟᱛᱮ ᱜᱤᱛᱟ ᱨᱮ ᱡᱩᱫᱤ ᱟᱢᱮᱢ ᱧᱮᱞᱟ, ᱥᱚᱨᱚᱥᱚᱛᱤ ᱵᱚᱸᱜᱟ ᱨᱮᱱᱟᱜ ᱟᱠᱚ ᱴᱷᱮᱱ ᱢᱮᱱᱟᱜ ᱟᱠᱟᱫᱟ, ᱱᱚᱣᱟ ᱡᱟᱦᱟᱸ ᱫᱚ ᱫᱷᱚᱨᱢᱚ ᱜᱨᱚᱱᱛᱷᱚ ᱨᱮ ᱢᱮᱱᱟᱜ ᱟᱠᱟᱫᱟ᱾ ᱛᱟᱦᱞᱮ ᱚᱱᱟ ᱡᱟᱦᱟᱸ ᱫᱷᱚᱨᱢᱚ ᱜᱨᱚᱱᱛᱷᱚ ᱨᱮ ᱢᱮᱱᱟᱜ ᱟᱠᱟᱫᱟ ᱥᱚᱨᱚᱥᱚᱛᱤ ᱵᱚᱸᱜᱟ ᱞᱟᱹᱜᱤᱫ, ᱥᱚᱨᱚᱥᱚᱛᱤᱭᱟᱜ ᱡᱟᱦᱟᱸ ᱟᱠᱚᱣᱟᱜ, ᱡᱟᱦᱟᱸ ᱞᱮᱠᱟ ᱟᱠᱚᱣᱟᱜ ᱥᱤᱥᱴᱮᱢ ᱛᱮ ᱡᱟᱦᱟᱸ ᱢᱮᱱᱟᱜᱼᱟ, ᱚᱱᱟ ᱫᱚ ᱚᱱᱟ ᱜᱨᱚᱱᱛᱷᱚ ᱨᱮ ᱧᱟᱢᱚᱜ ᱠᱟᱱᱟ᱾ ᱢᱮᱱᱮᱫ ᱦᱤᱱᱫᱩ ᱫᱷᱚᱨᱚᱢ ᱠᱚᱭᱤᱡ ᱜᱮ ᱠᱟᱱᱟᱭ, ᱟᱠᱚ ᱠᱚ ᱫᱟᱹᱵᱤ ᱠᱮᱫᱟ ᱟᱨ ᱱᱚᱣᱟ ᱫᱚ ᱟᱠᱚ ᱠᱚ ᱯᱨᱩᱯᱷ ᱠᱟᱫᱟ᱾ ᱛᱟᱦᱞᱮ ᱮᱨᱯᱚᱨᱮ ᱟᱢ ᱡᱩᱫᱤ ᱥᱟᱱᱛᱟᱲ ᱠᱚᱭᱤᱡ ᱠᱟᱱᱟᱭ, ᱛᱟᱦᱞᱮ ᱟᱢ ᱚᱱᱟ ᱯᱨᱩᱯᱷ ᱫᱮᱠᱷᱟᱣ ᱦᱩᱭᱩᱜ ᱛᱟᱢᱟ᱾ ᱢᱮᱱᱠᱷᱟᱱ ᱟᱢ ᱫᱚ ᱱᱤᱛᱚᱜ ᱦᱚᱸ ᱦᱟᱹᱵᱤᱡ ᱵᱟᱢ ᱫᱮᱠᱷᱟᱣ ᱫᱟᱲᱮ ᱠᱟᱫᱟ ᱚᱠᱟᱴᱟᱜ ᱵᱤᱱᱛᱤ ᱨᱮ ᱢᱮᱱᱟᱜᱼᱟ, ᱚᱠᱟᱴᱟᱜ ᱠᱷᱚᱸᱰ ᱨᱮ ᱢᱮᱱᱟᱜᱼᱟ, ᱚᱠᱟ ᱞᱮᱠᱟ ᱠᱟᱛᱮ ᱠᱚ ᱵᱚᱸᱜᱟ ᱟᱭ ᱠᱟᱱᱟ, ᱚᱠᱚᱭᱮ ᱵᱚᱸᱜᱟ ᱟᱭᱟ, ᱚᱱᱟ ᱫᱚ ᱵᱟᱢ ᱮᱢ ᱞᱟᱹᱭ ᱫᱟᱲᱮ ᱠᱟᱫᱟ᱾ ᱛᱟᱦᱞᱮ ᱤᱧᱤᱧ ᱢᱮᱛᱟᱢ ᱠᱟᱱᱟ ᱱᱤᱛᱚᱜ᱾ ᱟᱸᱡᱚᱢ ᱢᱮ, ᱱᱚᱣᱟ ᱵᱤᱱᱛᱤ ᱫᱚ ᱪᱮᱫᱟᱜ ᱵᱟᱯᱮ ᱚᱞ ᱢᱮᱥᱟᱣ ᱠᱟᱫᱟ? ᱚᱠᱚᱭᱮᱢ ᱚᱞ ᱠᱟᱫᱟ ᱩᱱᱤ ᱪᱮᱫᱟᱜ ᱵᱟᱭ ᱢᱮᱥᱟᱣ ᱠᱟᱫᱟ? ᱟᱨ ᱚᱱᱟ ᱫᱤᱠᱩᱣᱟᱜ ᱟᱢ ᱫᱷᱚᱨᱢᱚ ᱜᱨᱚᱱᱛᱷᱚᱢ ᱯᱟᱸᱡᱟᱭᱮᱫᱟ, ᱫᱤᱠᱩ ᱟᱢ ᱪᱮᱥᱴᱟᱭᱮᱫᱟ, ᱫᱤᱠᱩ ᱟᱢ ᱪᱮᱥᱴᱟᱭᱮᱫᱟ ᱛᱚ᱾ ᱪᱮᱫ ᱫᱤᱠᱩ ᱞᱮᱠᱟᱭ ᱪᱮᱥᱴᱟᱭᱮᱫᱟ? ᱟᱢ ᱟᱸᱡᱚᱢ ᱢᱮ, ᱫᱤᱠᱩᱣᱟᱜ ᱨᱮ ᱟᱢᱟᱜ ᱚᱞ ᱛᱟᱢᱟᱭ, ᱩᱱᱠᱩ ᱟᱠᱚ ᱞᱮᱠᱟ ᱠᱚ ᱵᱮᱱᱟᱣ ᱡᱚᱝ ᱠᱟᱱᱟ᱾ ᱦᱳᱭᱛᱚ, ᱟᱠᱚ ᱞᱮᱠᱟ, ᱟᱠᱚᱣᱟᱜ ᱠᱟᱱᱟ ᱛᱚ, ᱟᱠᱚ ᱞᱮᱠᱟ ᱜᱮᱛᱚ ᱠᱚ ᱵᱮᱱᱟᱣᱟ᱾ ᱦᱮᱸ, ᱟᱪᱪᱷᱟ, ᱞᱟᱹᱭ ᱢᱮᱥᱮ ᱜᱚᱝᱠᱮ, ᱡᱮ ᱥᱟᱱᱛᱟᱲ ᱠᱚ ᱡᱟᱱᱟᱢ ᱞᱟᱦᱟᱣ ᱠᱟᱱᱟ ᱥᱮ ᱫᱤᱠᱩ ᱠᱚ ᱡᱟᱱᱟᱢ ᱞᱟᱦᱟᱣ ᱠᱟᱱᱟ? ᱚᱱᱟᱢ ᱵᱟᱰᱟᱭᱟ ᱠᱤ? ᱟᱢ ᱚᱱᱟ ᱦᱤᱥᱴᱨᱤᱢ ᱵᱟᱰᱟᱭᱟ? ᱢᱟᱹᱱᱢᱤ ᱚᱠᱟ ᱞᱮᱠᱟ ᱛᱮᱠᱚ ᱦᱩᱭ ᱠᱟᱱᱟ? ᱢᱟᱹᱱᱢᱤ ᱚᱠᱟ ᱞᱮᱠᱟ, ᱟᱸᱡᱚᱢ ᱢᱮ, ᱟᱸᱡᱚᱢ ᱢᱮ, ᱥᱟᱱᱛᱟᱲ ᱥᱮ ᱫᱤᱠᱩ ᱚᱱᱟ ᱠᱟᱛᱷᱟ ᱵᱟᱝ ᱦᱮᱡ ᱠᱟᱱᱟ᱾ ᱡᱤᱵᱽ ᱚᱠᱟ ᱞᱮᱠᱟᱛᱮ ᱥᱨᱤᱥᱴᱤ ᱠᱟᱱᱟ ᱠᱚ, ᱚᱱᱟᱢ ᱵᱟᱲᱟᱭᱟ? ᱵᱟᱲᱟᱭᱟᱢ ᱠᱤ? ᱵᱟᱢ ᱵᱟᱰᱟᱭᱟ᱾ ᱦᱟᱯᱮ, ᱦᱟᱯᱮ, ᱛᱷᱤᱨᱚᱜ ᱢᱮ᱾ ᱛᱟᱦᱞᱮ ᱵᱟᱢ ᱵᱟᱰᱟᱭ ᱠᱷᱟᱱ ᱫᱤᱠᱩ ᱦᱮᱡ ᱠᱟᱱᱟ ᱥᱮ ᱫᱤᱠᱩ ᱠᱚ ᱡᱟᱱᱟᱢ ᱞᱟᱦᱟ ᱦᱮᱡ ᱟᱨᱮ ᱵᱷᱟᱹᱭ, ᱚᱱᱟ ᱜᱮᱛᱚ ᱟᱢ ᱫᱚ ᱵᱟᱢ ᱵᱩᱡᱟ᱾ ᱤᱛᱤᱦᱟᱥ ᱯᱳᱭᱞᱳ ᱯᱟᱸᱡᱟᱭ ᱢᱮ, ᱡᱮ ᱡᱤᱵᱽ ᱥᱨᱤᱥᱴᱤ ᱪᱮᱫ ᱞᱮᱠᱟ ᱠᱟᱛᱮ ᱦᱩᱭ ᱠᱟᱱᱟ, ᱫᱷᱟᱹᱨᱛᱤ ᱪᱮᱫ ᱞᱮᱠᱟ ᱠᱟᱛᱮ ᱥᱨᱤᱥᱴᱤ ᱠᱟᱱᱟ, ᱛᱟᱨᱯᱚᱨᱮ ᱫᱷᱟᱹᱨᱛᱤ ᱥᱨᱤᱥᱴᱤ ᱯᱚᱨᱮ ᱢᱟᱹᱱᱢᱤ ᱪᱮᱫ ᱞᱮᱠᱟ ᱠᱟᱛᱮ ᱠᱚ ᱥᱨᱤᱥᱴᱤᱭᱮᱱᱟ, ᱛᱟᱨᱯᱚᱨᱮ ᱛᱚ ᱱᱚᱣᱟ ᱫᱷᱚᱨᱢᱚ ᱨᱮᱱᱟᱜ ᱵᱤᱵᱟᱫ ᱦᱤᱡᱩᱜ ᱠᱟᱱᱟ᱾ ᱟᱸᱡᱚᱢ, ᱱᱩᱭ ᱜᱚᱝᱠᱮ ᱫᱚ ᱱᱚᱝᱠᱟᱭ ᱢᱮᱱᱮᱫᱼᱟ, ᱱᱚᱝᱠᱟᱱᱟᱜ ᱠᱚᱥᱪᱮᱱ ᱠᱟᱱ ᱛᱟᱭᱟ, ᱱᱩᱭ ᱫᱚ ᱵᱟᱹᱨᱩᱰᱟᱝ ᱞᱟᱦᱟᱛᱮ ᱡᱟᱱᱟᱢ ᱟᱠᱟᱱᱟ ᱥᱮ ᱯᱚᱠᱚᱜ ᱨᱚᱴᱮ ᱞᱟᱦᱟᱛᱮ ᱡᱟᱱᱟᱢ ᱟᱠᱟᱱᱟ? ᱯᱚᱠᱚᱜ ᱨᱚᱴᱮ ᱡᱟᱱᱟᱢ ᱟᱠᱟᱱᱟ ᱵᱚᱱ᱾ ᱟᱸᱡᱚᱢ ᱫᱚ, ᱦᱮᱸ, ᱵᱟᱝ, ᱨᱟᱡᱽᱱᱟᱛᱷ ᱜᱚᱝᱠᱮ ᱜᱮ ᱱᱤᱭᱟᱹ ᱞᱟᱦᱟᱛᱮ ᱢᱮᱱ ᱠᱟᱫᱟ ᱡᱮ ᱟᱵᱚ ᱫᱚ ᱟᱹᱫᱤᱵᱟᱹᱥᱤ ᱠᱟᱱᱟ ᱵᱚᱱ, ᱥᱮᱫᱟᱭ ᱨᱮ ᱟᱵᱚ ᱯᱨᱚᱛᱷᱚᱢ ᱵᱚᱱ ᱡᱟᱱᱟᱢ ᱟᱠᱟᱱᱟ, ᱦᱮᱸ᱾ ᱟᱨ ᱛᱤᱦᱤᱧ ᱫᱚ ᱟᱵᱟᱨ ᱮᱴᱟᱜ ᱥᱮᱫ ᱤᱛᱤᱦᱟᱥ ᱮ ᱤᱫᱤᱭᱮᱫᱟᱭ ᱜᱚᱝᱠᱮ, ᱞᱟᱹᱭ ᱧᱮᱞ ᱢᱮ᱾ ᱪᱮᱫ ᱞᱟᱹᱭᱫᱟᱭ? ᱤᱛᱤᱦᱟᱥ ᱮ ᱤᱫᱤᱭᱮᱫᱟᱭ᱾ ᱦᱮᱸ, ᱛᱟᱦᱞᱮ ᱪᱮᱫ ᱞᱮᱠᱟᱱ ᱵᱟᱰᱟᱭᱤᱡ ᱠᱟᱱ ᱛᱟᱯᱮᱭᱟ, ᱧᱮᱞ ᱯᱮ᱾ ᱦᱳᱭ ᱛᱚ, ᱢᱟ ᱞᱟᱹᱭ ᱢᱮ, ᱞᱟᱹᱭ ᱢᱮ᱾ ᱟᱢ ᱛᱚ ᱤᱧ ᱥᱚᱫᱚᱨ ᱥᱟᱢᱟᱝ ᱤᱧ ᱥᱟᱞᱟᱜ ᱮᱢ ᱨᱚᱯᱚᱲ ᱠᱟᱱᱟ, ᱞᱟᱹᱭ ᱢᱮ ᱢᱟ, ᱤᱧ ᱪᱮᱫ ᱤᱧ ᱞᱟᱹᱭ ᱠᱮᱫᱟ, ᱞᱟᱹᱭ ᱢᱮ᱾ ᱵᱟᱝ, ᱟᱵᱚ ᱡᱮ, ᱟᱢ ᱜᱮ ᱞᱟᱹᱭ ᱢᱮ ᱡᱮ ᱫᱤᱠᱩ ᱠᱚ ᱡᱟᱱᱟᱢ ᱞᱟᱦᱟ ᱠᱟᱱᱟ ᱥᱮ ᱦᱚᱲ ᱠᱚ ᱡᱟᱱᱟᱢ ᱠᱟᱱᱟ? ᱟᱢ ᱜᱮᱢ ᱞᱟᱹᱭ ᱠᱮᱫ ᱡᱮ ᱫᱤᱠᱩ ᱠᱚ, ᱟᱵᱚ ᱦᱚᱲ ᱞᱟᱦᱟ ᱠᱚ ᱡᱟᱱᱟᱢ ᱠᱟᱱᱟ, ᱦᱮᱸ ᱥᱮ ᱵᱟᱝ? ᱟᱢᱮᱢ ᱢᱤᱫ ᱦᱮᱸ ᱛᱚ ᱠᱟᱱᱟ, ᱚᱱᱟ ᱨᱮᱱᱟᱜ ᱤᱧ ᱯᱨᱩᱯᱷ ᱤᱧ ᱮᱢᱟᱢᱟ᱾ ᱦᱮᱸ, ᱞᱟᱹᱭ ᱠᱟᱫᱟᱢ᱾ ᱛᱟᱦᱞᱮ ᱡᱩᱫᱤ ᱫᱤᱠᱩ ᱡᱩᱫᱤ ᱠᱚ, ᱟᱸᱡᱚᱢ ᱢᱮ, ᱦᱚᱲ ᱡᱩᱫᱤ ᱠᱚ ᱡᱟᱱᱟᱢ ᱞᱟᱦᱟ ᱟᱠᱟᱱ ᱠᱷᱟᱡ, ᱦᱮᱸ, ᱛᱟᱦᱞᱮ ᱫᱚ ᱵᱚᱸᱜᱟ ᱵᱩᱨᱩ ᱫᱚ ᱚᱠᱚᱭ ᱨᱮᱱ? ᱦᱚᱲ ᱨᱮᱱ ᱜᱮ᱾ ᱦᱚᱲ ᱠᱚ ᱯᱩᱡᱟᱹ ᱟᱠᱚ ᱠᱟᱱ ᱛᱟᱦᱮᱸᱜᱼᱟ᱾ ᱟᱨ ᱫᱤᱠᱩ ᱫᱚ ᱚᱠᱟ ᱠᱷᱚᱡ ᱠᱚ ᱦᱮᱡ ᱮᱱᱟ? ᱟᱢ ᱱᱚᱣᱟ ᱦᱚᱸᱢ ᱵᱟᱰᱟᱭ ᱜᱮᱭᱟ ᱡᱮ ᱥᱤᱱᱫᱷᱩ ᱱᱚᱫᱤ ᱛᱤᱨᱮ ᱦᱤᱱᱫᱩ-ᱫᱮᱨ ᱡᱚᱱᱢᱚ᱾ ᱦᱮᱸ, ᱛᱟᱦᱞᱮ ᱩᱱᱠᱩ ᱡᱟᱡᱟᱵᱚᱨ ᱦᱤᱥᱟᱹᱵ ᱛᱮᱠᱚ ᱦᱮᱡ ᱠᱟᱱᱟ ᱵᱟᱨᱦᱮ ᱠᱷᱚᱱ᱾ ᱛᱤᱥ ᱠᱷᱚᱡ ᱛᱟᱦᱞᱮ ᱱᱩᱠᱩ ᱫᱚ ᱵᱚᱸᱜᱟ ᱠᱚ ᱯᱩᱡᱟᱹ ᱠᱮᱫᱟ? ᱟᱫᱚ ᱵᱷᱩᱞᱮ ᱨᱚᱲ ᱞᱮᱠᱷᱟᱱ ᱜᱮ, ᱵᱷᱩᱞ ᱟᱡ ᱡᱩᱫᱤ ᱵᱚᱸᱜᱟ ᱟᱠᱟᱫᱟ, ᱚᱱᱟ ᱤᱧ ᱵᱟᱛᱟᱣ ᱛᱟᱭᱟ᱾ ᱢᱩᱨᱛᱤ ᱡᱮ ᱵᱮᱱᱟᱣᱟᱜ ᱢᱮᱭᱟ, ᱟᱸᱡᱚᱢ ᱢᱮ, ᱟᱸᱡᱚᱢ ᱢᱮ, ᱞᱟᱹᱭᱟᱢ ᱠᱟᱱᱟ᱾ ᱢᱩᱨᱛᱤ ᱡᱮ ᱵᱟᱛᱟᱣ ᱫᱟ, ᱦᱮᱸ, ᱡᱮ ᱟᱵᱚ ᱠᱷᱚᱡ, ᱟᱵᱚᱨᱮᱱ ᱡᱚᱛᱚ ᱵᱚᱸᱜᱟ ᱱᱤᱛᱚᱜ ᱟᱠᱚ ᱠᱚ ᱯᱩᱡᱟᱹ ᱟᱠᱚ ᱠᱟᱱᱟ, ᱱᱮᱜᱼᱮ ᱱᱤᱭᱟᱹ ᱱᱤᱛᱚᱜ ᱟᱢᱮᱢ ᱢᱟᱱᱟᱣ ᱫᱟ ᱥᱮ ᱵᱟᱝ? ᱚᱠᱟᱨᱮ ᱵᱚᱸᱜᱟ ᱠᱚ ᱧᱟᱢ ᱠᱮᱫ ᱠᱚᱣᱟ ᱱᱚᱣᱟ? ᱟᱢ ᱛᱚ ᱱᱚᱣᱟ, ᱟᱢ ᱛᱚᱢ ᱵᱩᱡᱽ ᱫᱟᱲᱮᱭᱟᱜ ᱠᱟᱱᱟ᱾ ᱟᱸᱡᱚᱢ ᱫᱚ ᱠᱟᱹᱴᱤᱡ ᱟᱸᱡᱚᱢ ᱞᱮᱛᱤᱧ ᱯᱮ᱾ ᱦᱮᱸ ᱵᱚᱭᱦᱟ, ᱠᱟᱹᱴᱤᱡ ᱟᱸᱡᱚᱢ ᱞᱮᱢ, ᱵᱚᱨᱫᱷᱚᱢᱟᱱ ᱵᱚᱭᱦᱟ᱾ ᱦᱮᱸ᱾ ᱢᱟᱱᱮ ᱢᱤᱢᱤᱫ ᱦᱚᱲ ᱨᱚᱲ ᱯᱩᱨᱟᱹᱣ ᱠᱟᱛᱮ ᱟᱨ ᱢᱤᱫ ᱦᱚᱲᱮ ᱨᱚᱲᱟ, ᱱᱚᱝᱠᱟ ᱤᱭᱟᱹ ᱛᱟᱵᱚᱱ ᱯᱮ, ᱠᱟᱛᱷᱟ ᱛᱟᱞᱟᱨᱮ ᱠᱟᱛᱷᱟ ᱨᱚᱲ ᱞᱮᱠᱷᱟᱱ ᱫᱚ ᱟᱫᱚ ᱢᱟᱱᱮ ᱟᱸᱡᱚᱢ ᱫᱚ ᱥᱩᱜᱩᱲ ᱵᱟᱝ ᱦᱩᱭᱩᱜᱼᱟ᱾ ᱦᱮᱸ, ᱵᱟᱝ ᱦᱩᱭᱩᱜᱼᱟ ᱛᱚ, ᱡᱮᱦᱮᱛᱩ ᱚᱱᱠᱟ ᱜᱮ ᱯᱨᱚᱥᱱᱚ ᱪᱟᱞᱟᱜ ᱠᱟᱱᱟ, ᱦᱟᱹᱱᱤ ᱢᱤᱫ ᱫᱚᱢ ᱮ ᱯᱨᱚᱥᱱᱚ ᱤᱫᱤᱧ ᱠᱟᱱᱟ, ᱱᱩᱭ ᱮ ᱯᱨᱚᱥᱱᱚ ᱤᱫᱤᱧ ᱠᱟᱱᱟ, ᱟᱨ ᱦᱩᱴ ᱦᱟᱴ ᱠᱚᱨᱮ ᱠᱟᱛᱷᱟ ᱨᱟᱠᱟᱵ ᱠᱟᱱᱟ, ᱮᱵᱟᱨ ᱚᱱᱠᱟ ᱟᱪᱪᱷᱟ, ᱴᱷᱤᱠ ᱟᱪᱷᱮ, ᱟᱢ ᱫᱚ, ᱦᱮᱸ, ᱟᱫᱚ ᱟᱢ ᱯᱨᱚᱥᱱᱚ ᱱᱤᱛᱚᱜ ᱧᱮᱞ ᱢᱮ ᱜᱚᱝᱠᱮ, ᱱᱤᱛᱚᱜ ᱡᱮ ᱠᱚᱴᱟᱧ ᱨᱚᱲ ᱠᱮᱫᱟ, ᱱᱤᱛᱚᱜ ᱚᱸᱰᱮ ᱠᱷᱚᱡ ᱡᱚᱛᱚ ᱯᱮ ᱠᱩᱪᱤᱪᱚᱜ ᱠᱟᱱᱟ᱾ ᱦᱮᱸ, ᱟᱵᱚ ᱥᱟᱱᱛᱟᱲ ᱠᱚ ᱡᱟᱱᱟᱢ ᱞᱟᱦᱟᱣ ᱠᱟᱱᱟ ᱡᱮ ᱟᱵᱚ ᱡᱚᱛᱚ ᱵᱚᱸᱜᱟ ᱵᱚᱱ ᱯᱩᱡᱟᱹ ᱟᱠᱚ ᱠᱟᱱ ᱛᱟᱦᱮᱸᱜᱼᱟ, ᱱᱤᱭᱟᱹ ᱠᱤᱱᱛᱩ ᱯᱮ ᱧᱮᱞ ᱯᱮ ᱚᱪᱚᱜ ᱠᱟᱱᱟ ᱱᱤᱛᱚᱜ᱾ ᱚᱠᱟ ᱴᱷᱮᱱ ᱢᱮᱱᱟᱜᱼᱟ? ᱦᱟᱯᱮ, ᱦᱟᱯᱮ, ᱚᱠᱟ ᱴᱷᱮᱱ ᱢᱮᱱᱟᱜᱼᱟ? ᱥᱟᱱᱛᱟᱲ ᱠᱚ ᱯᱩᱡᱟᱹ ᱟᱠᱟᱫᱮᱭᱟ, ᱚᱠᱟ ᱴᱷᱮᱱ ᱢᱮᱱᱟᱜᱼᱟ ᱞᱟᱹᱭ ᱢᱮ? ᱪᱮᱫ ᱦᱚᱸ ᱵᱟᱠᱚ ᱯᱩᱡᱟᱹ ᱟᱠᱟᱫᱮᱭᱟ᱾ ᱚᱠᱟ ᱴᱷᱮᱱ ᱯᱩᱡᱟᱹ ᱟᱠᱟᱫᱮ ᱠᱚ ᱥᱚᱨᱚᱥᱚᱛᱤ, ᱩᱱᱤ ᱢᱩᱨᱛᱤ ᱠᱚ ᱵᱮᱱᱟᱣ ᱟᱠᱟᱫᱮᱭᱟ, ᱚᱠᱟ ᱴᱷᱮᱱ ᱚᱱᱟ ᱦᱮᱱᱟᱜᱼᱟ ᱞᱟᱹᱭ ᱢᱮ, ᱟᱢ ᱞᱟᱹᱭ ᱢᱮ, ᱥᱟᱱᱛᱟᱲ ᱴᱷᱮᱱ ᱚᱠᱟ ᱴᱷᱮᱱ ᱢᱮᱱᱟᱜᱼᱟ? ᱮᱱᱟᱝ ᱠᱷᱚᱱ ᱵᱷᱩᱞ ᱵᱷᱟᱞᱮᱢ ᱵᱚᱠᱟᱜ ᱠᱟᱱ ᱫᱚ ᱜᱤᱫᱽᱨᱟᱹ ᱞᱮᱠᱟ᱾ ᱵᱟᱝ, ᱟᱢ ᱵᱷᱩᱞ ᱵᱷᱟᱞᱮᱢ ᱵᱚᱠᱟᱜ ᱠᱟᱱᱟ, ᱦᱮᱸ, ᱫᱤᱠᱩᱣᱟᱜ ᱮᱢ ᱯᱟᱸᱡᱟᱭᱮᱫᱟ᱾ ᱟᱨᱮ ᱟᱸᱡᱚᱢ ᱵᱮᱱ, ᱡᱟᱦᱟᱸ ᱨᱟᱭᱱᱟᱛᱷ ᱫᱟᱭ ᱞᱟᱹᱭ ᱠᱮᱫᱟ, ᱥᱚᱨᱚᱥᱚᱛᱤ ᱚᱠᱟ ᱴᱷᱮᱡ ᱠᱚ ᱯᱩᱡᱟᱹ ᱞᱮᱫᱮᱭᱟ, ᱯᱳᱭᱞᱳ ᱥᱟᱱᱛᱟᱲᱟᱜ ᱨᱮᱯᱷᱟᱨᱮᱱᱥ ᱞᱟᱹᱭ ᱢᱮ, ᱚᱠᱟᱨᱮ ᱢᱮᱱᱟᱜᱼᱟ? ᱚᱱᱟ ᱜᱮᱛᱚᱧ ᱞᱟᱹᱭ, ᱚᱱᱟ ᱫᱚ ᱤᱧᱤᱧ ᱞᱟᱹᱭ ᱯᱮ ᱦᱟᱸᱜ, ᱦᱮᱸ? ᱞᱟᱹᱭ ᱢᱮ᱾ ᱱᱚᱣᱟ ᱫᱚ ᱞᱟᱹᱭ ᱢᱮ᱾ ᱤᱧ ᱵᱟᱝ ᱨᱮᱦᱚᱸ ᱴᱷᱤᱠ ᱦᱟᱸᱜ ᱧᱮᱞ ᱯᱮ ᱦᱟᱸᱜ ᱠᱚ, ᱟᱯᱮ ᱠᱚ ᱮᱢᱟ ᱯᱮᱭᱟ ᱱᱚᱣᱟ ᱨᱮᱭᱟᱜ᱾ ᱚᱠᱚᱭᱮ ᱞᱟᱹᱭᱟ? ᱚᱠᱚᱭ ᱜᱩᱨᱩ ᱛᱟᱯᱮ? ᱚᱠᱚᱭ ᱜᱩᱨᱩ ᱛᱟᱯᱮ ᱞᱟᱹᱭᱟᱭ? ᱜᱩᱨᱩ ᱫᱚ ᱟᱞᱮ ᱨᱮᱱ ᱫᱚ ᱪᱤᱞᱤ ᱦᱚᱸᱠᱚ ᱵᱟᱝ ᱠᱟᱱᱟ᱾ ᱛᱟᱦᱞᱮ ᱚᱠᱚᱭᱮ ᱞᱟᱹᱭᱟ? ᱩᱱᱤ ᱟᱹᱜᱩᱭᱟᱢ, ᱩᱱᱤ ᱟᱹᱜᱩᱭᱟᱢ, ᱚᱠᱚᱭᱮ ᱞᱟᱹᱭᱫᱟ? ᱦᱮᱸ, ᱜᱩᱨᱩ ᱫᱚ ᱟᱯᱮ ᱯᱮ ᱵᱮᱱᱟᱣ ᱠᱟᱱᱟ᱾ ᱟᱪᱪᱷᱟ᱾ ᱟᱨ ᱱᱚᱣᱟ ᱦᱚᱸ ᱵᱟᱯᱮ ᱢᱟᱱᱟᱣ ᱮᱫᱟ ᱡᱮ, ᱦᱮᱸ, ᱛᱤᱦᱤᱧ ᱡᱮ ᱟᱵᱚ ᱥᱮᱫᱟᱭ ᱠᱷᱚᱡ ᱡᱮ ᱟᱵᱚ ᱵᱚᱱ ᱵᱚᱸᱜᱟ, ᱟᱵᱚᱨᱮᱱ ᱵᱚᱸᱜᱟ ᱵᱚᱝᱥᱚ ᱢᱟᱹᱱᱢᱤ ᱠᱟᱱᱟ ᱵᱚᱱ, ᱱᱚᱣᱟ ᱦᱚᱸ ᱵᱟᱯᱮ ᱢᱟᱱᱟᱣ ᱮᱫᱟ ᱠᱤᱱᱛᱩ᱾ ᱟᱫᱚ ᱥᱚᱨᱚᱥᱚᱛᱤ ᱠᱟᱱᱟ ᱢᱤᱫ᱾ ᱥᱚᱨᱚᱥᱚᱛᱤᱭᱟᱜ ᱠᱟᱹᱦᱱᱤᱢ ᱵᱟᱲᱟᱭᱟ? ᱥᱚᱨᱚᱥᱚᱛᱤᱭᱟᱜ ᱠᱟᱹᱦᱱᱤᱢ ᱵᱟᱲᱟᱭᱟ? ᱥᱚᱨᱚᱥᱚᱛᱤ ᱵᱚᱸᱜᱟ ᱚᱠᱟ ᱞᱮᱠᱟ ᱠᱟᱛᱮ ᱠᱚ ᱧᱟᱢ ᱠᱟᱫᱮ, ᱪᱮᱫᱟᱜ ᱠᱚ ᱫᱮᱵᱟ ᱥᱮᱵᱟᱭᱮᱭᱟ? ᱚᱱᱟᱢ ᱵᱟᱲᱟᱭᱟ? ᱩᱱᱤᱭᱟᱜ ᱠᱟᱹᱦᱱᱤᱢ ᱵᱟᱲᱟᱭᱟ? ᱮᱭ, ᱮᱭ, ᱫᱤᱞᱤᱯ ᱵᱟᱹᱵᱩ᱾ ᱮᱭ, ᱨᱟᱭᱱᱟᱛᱷ ᱵᱟᱹᱵᱩ᱾ ᱨᱟᱭᱱᱟᱛᱷ ᱵᱟᱹᱵᱩ᱾ ᱦᱮᱸ, ᱦᱮᱸ, ᱛᱷᱤᱨᱚᱜ ᱠᱟᱹᱱᱟᱹᱧ ᱢᱟ᱾ ᱟᱨ ᱵᱚᱨᱫᱷᱚᱢᱟᱱ ᱜᱚᱢᱠᱮ, ᱵᱟᱝ ᱛᱚ ᱵᱚᱨᱫᱷᱚᱢᱟᱱ ᱨᱮᱱ ᱠᱟᱱᱟ, ᱵᱚᱨᱫᱷᱚᱢᱟᱱ ᱡᱮᱞᱟ ᱡᱟᱦᱮᱨ ᱨᱮ ᱚᱠᱟ ᱦᱤᱞᱳᱜ ᱵᱚᱱ ᱧᱟᱯᱟᱢᱟ, ᱚᱱᱟ ᱫᱤᱱ ᱟᱨ ᱴᱟᱭᱤᱢ ᱜᱚᱴᱟᱭ ᱢᱮ᱾ ᱟᱪᱪᱷᱟ, ᱴᱷᱤᱠ ᱜᱮᱭᱟ, ᱢᱤᱫ ᱫᱤᱱ ᱴᱟᱭᱤᱢ ᱜᱚᱴᱟᱭ ᱦᱩᱭᱩᱜᱼᱟ, ᱚᱱᱟ ᱡᱚᱛᱚ ᱩᱱᱤ ᱨᱟᱭᱱᱟᱛᱷ ᱜᱚᱢᱠᱮ ᱦᱚᱸ ᱞᱟᱹᱭᱟᱭ ᱦᱩᱭᱩᱜᱼᱟ ᱦᱟᱸᱜ, ᱦᱮᱸ? ᱦᱮᱸ, ᱠᱤᱱᱛᱩ ᱚᱱ ᱠᱮᱢᱮᱨᱟ ᱫᱚᱨᱠᱟᱨ ᱦᱩᱭᱩᱜᱼᱟ, ᱴᱨᱟᱭᱤᱵᱽ ᱴᱤᱵᱷᱤ ᱪᱟᱞᱟᱜᱼᱟᱭ, ᱩᱱᱤ ᱵᱚᱱ ᱤᱫᱤᱭᱮᱭᱟ᱾ ᱚᱱ ᱠᱮᱢᱮᱨᱟ ᱜᱮ, ᱠᱤᱱᱛᱩ ᱟᱯᱮ ᱦᱚᱦᱚ ᱯᱮ ᱦᱩᱭᱩᱜᱼᱟ ᱡᱚᱛᱚ ᱦᱚᱲ᱾ ᱚᱱ ᱠᱮᱢᱮᱨᱟ ᱢᱟᱱᱮ, ᱦᱮᱸ, ᱟᱯᱮ ᱡᱟᱯᱮ ᱥᱩᱨᱩ ᱠᱟᱫᱟ, ᱡᱟ ᱧᱮᱞᱚᱜᱚᱜ ᱠᱟᱱᱟ, ᱜᱚᱴᱟ ᱫᱷᱟᱹᱨᱛᱤ ᱟᱯᱮ ᱥᱮᱸᱜᱮᱞ ᱯᱮ ᱡᱩᱞ ᱠᱟᱫᱟ᱾ ᱟᱞᱮ ᱞᱮ ᱥᱩᱨᱩ ᱠᱟᱫᱟ, ᱦᱟᱯᱮ, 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 ᱟᱯᱮ ᱫᱚ ᱫᱚᱢᱮ ᱯᱮ ᱨᱚᱲ ᱠᱟᱱᱟ, ᱤᱧ ᱠᱟᱹᱴᱤᱡ ᱟᱨ ᱟᱸᱡᱚᱢ ᱯᱮ, ᱥᱚᱨᱚᱥᱚᱛᱤ ᱯᱩᱡᱟᱹ ᱫᱚ ᱵᱟᱯᱮ ᱵᱚᱱᱫᱚ ᱫᱟᱲᱮᱭᱟᱜᱼᱟ, ᱤᱧ ᱱᱚᱣᱟ ᱛᱮᱧ ᱞᱟᱹᱭ ᱟᱯᱮ ᱠᱟᱱᱟ᱾ ᱦᱮᱸ, ᱥᱚᱨᱚᱥᱚᱛᱤ ᱯᱩᱡᱟᱹ ᱫᱚ ᱪᱟᱞᱟᱜ ᱜᱮᱭᱟ᱾ ᱫᱤᱞᱤᱯ ᱵᱟᱹᱵᱩ, ᱨᱟᱭᱱᱟᱛᱷ ᱵᱟᱹᱵᱩ, ᱦᱟᱯᱮ᱾ ᱟᱫᱚ ᱢᱟ ᱟᱢ ᱞᱟᱦᱟᱛᱮ ᱞᱟᱹᱭ ᱯᱟᱹᱦᱤᱞ ᱞᱮᱢ, ᱛᱟᱯᱚᱨᱮ ᱤᱧᱤᱧ ᱨᱚᱲᱟ᱾ ᱤᱧᱟᱹᱜ ᱨᱚᱲ ᱢᱟᱡᱷᱠᱷᱟᱱᱮ ᱨᱮ ᱟᱞᱚᱢ ᱨᱚᱲᱟ᱾ ᱢᱟᱡᱷᱠᱷᱟᱱᱮ ᱨᱮ ᱵᱚᱞᱛᱮ ᱤᱧᱟᱹᱜ ᱟᱹᱰᱤ ᱜᱷᱟᱹᱲᱤᱡ ᱠᱤᱱᱛᱩ ᱴᱟᱭᱤᱢ ᱯᱮ ᱞᱳᱠᱥᱟᱱ ᱠᱮᱫ ᱛᱤᱧᱟ᱾ ᱦᱮᱸ, ᱱᱤᱛᱚᱜ ᱫᱚ ᱤᱧ ᱠᱟᱹᱢᱤ ᱚᱵᱚᱥᱛᱟ ᱨᱮ ᱢᱤᱱᱟᱹᱧᱟ ᱟᱵᱟᱨ᱾ ᱫᱟᱹᱲ ᱯᱩᱪᱩᱡᱚᱜ ᱞᱟᱹᱜᱤᱫ ᱵᱟᱝ? ᱟᱞᱮ ᱦᱚᱸ ᱟᱯᱮ ᱡᱮ, ᱟᱸᱡᱚᱢ ᱯᱮ, ᱦᱮᱸ, ᱟᱯᱮ ᱡᱮ ᱱᱚᱣᱟ ᱦᱚᱲ ᱮᱲᱮ ᱠᱟᱛᱮ ᱯᱮ ᱯᱚᱭᱥᱟ ᱯᱮ ᱤᱱᱠᱟᱢ ᱫᱟ, ᱚᱱᱟ ᱫᱚ ᱪᱚᱨᱚᱢ ᱯᱚᱞᱤᱴᱤᱠᱥ ᱥᱤᱥᱴᱮᱢ ᱠᱟᱱ ᱛᱟᱯᱮᱭᱟ᱾ ᱟᱞᱚᱢ ᱨᱚᱲᱟ ᱚᱱᱠᱟ᱾ ᱵᱩᱡᱽ ᱠᱮᱫᱟᱢ? ᱯᱷᱩᱴᱟᱹᱱ ᱵᱟᱢ ᱢᱟᱲᱟᱣᱟ᱾ ᱟᱞᱚᱢ ᱨᱚᱲᱟ, ᱚᱱᱟ ᱜᱤᱫᱽᱨᱟᱹ ᱮᱱᱟᱝ ᱠᱷᱚᱱ ᱵᱷᱟᱜᱮ ᱥᱚᱱᱢᱟᱱ ᱞᱮ ᱮᱢ ᱠᱟᱫ ᱢᱮᱭᱟ, ᱩᱞᱴᱟᱹ ᱯᱟᱞᱴᱟ ᱟᱞᱚᱢ ᱨᱚᱲᱟ᱾ ᱮᱲᱮ ᱵᱩᱲᱤᱡ, ᱦᱚᱲ ᱮᱲᱮ ᱠᱟᱛᱷᱟ, ᱱᱚᱣᱟ ᱟᱞᱚᱢ ᱨᱚᱲᱟ᱾ ᱥᱟᱱᱛᱟᱲ ᱥᱟᱶᱛᱟ ᱨᱮ ᱟᱸᱡᱚᱢ ᱢᱮ, ᱩᱱ ᱢᱟᱨᱟᱝ ᱢᱤᱫᱴᱟᱝ ᱚᱯᱚᱵᱟᱫ ᱮᱢ ᱞᱟᱜᱟᱣ ᱮᱫᱟ᱾ ᱱᱚᱣᱟ ᱵᱟᱝ ᱠᱟᱱᱟ ᱮᱲᱮ᱾ ᱟᱢ ᱫᱚ, ᱟᱞᱮ ᱫᱚᱞᱮ ᱢᱮᱛᱟᱢ ᱠᱟᱱᱟ, ᱟᱢᱟᱜ ᱵᱮᱠᱛᱤᱜᱚᱛᱚ ᱠᱟᱱᱟ, ᱟᱢ ᱵᱚᱸᱜᱟᱭ ᱢᱮ᱾ ᱟᱢᱟᱜ ᱵᱮᱠᱛᱤᱜᱚᱛᱚ ᱠᱟᱱᱟ, ᱟᱢ ᱵᱚᱸᱜᱟᱭ ᱢᱮ, ᱚᱥᱩᱵᱤᱫᱷᱟ ᱵᱟᱝ ᱠᱟᱱᱟ᱾ ᱟᱨᱮ, ᱟᱢᱟᱜ ᱵᱮᱠᱛᱤᱜᱚᱛᱚ ᱠᱟᱱᱟ, ᱟᱢ ᱵᱚᱸᱜᱟᱭ ᱢᱮ, ᱠᱤᱱᱛᱩ ᱥᱟᱱᱛᱟᱲ ᱨᱮ ᱟᱞᱚᱢ ᱞᱟᱫᱮᱭᱟ, ᱟᱢ ᱥᱟᱱᱛᱟᱲ ᱨᱮ ᱟᱞᱚᱢ ᱞᱟᱫᱮᱭᱟ᱾ ᱥᱟᱱᱛᱟᱲ ᱨᱮ ᱟᱯᱮ ᱟᱞᱚᱯᱮ ᱞᱟᱫᱮᱭᱟ, ᱟᱯᱮ ᱡᱮᱴᱟ ᱵᱟᱯᱮ ᱯᱩᱡᱟᱹᱭᱟ, ᱟᱯᱮ ᱵᱟᱯᱮ ᱢᱟᱱᱟᱣᱟ, ᱟᱞᱚᱯᱮ ᱢᱟᱱᱟᱣᱟ᱾ ᱟᱨᱮ ᱵᱷᱟᱭ, ᱟᱞᱮ ᱫᱚ ᱵᱟᱞᱮ ᱯᱩᱡᱟᱹ ᱜᱮᱭᱟ ᱛᱚ, ᱟᱞᱮ ᱫᱚ ᱵᱟᱞᱮ ᱯᱩᱡᱟᱹᱭᱟ, ᱥᱟᱱᱛᱟᱲ ᱫᱚ ᱵᱟᱞᱮ ᱯᱩᱡᱟᱹᱭᱟ᱾ ᱪᱮᱫᱟᱜ ᱯᱮ ᱵᱤᱨᱳᱫᱷ ᱫᱟ? ᱟᱢᱮᱢ ᱵᱚᱸᱜᱟᱭᱟ, ᱟᱢ ᱞᱮᱠᱟ ᱞᱟᱹᱭ ᱢᱮ ᱡᱮ ᱟᱢᱮᱢ ᱵᱚᱸᱜᱟ ᱫᱟᱲᱮᱭᱟᱜᱼᱟ, ᱟᱢᱟᱜ ᱵᱮᱠᱛᱤᱜᱚᱛᱚ ᱠᱟᱱᱟ, ᱟᱹᱭᱫᱟᱹᱨ ᱠᱟᱱ ᱛᱟᱢᱟ᱾ ᱵᱮᱠᱛᱤᱜᱚᱛᱚ ᱪᱮᱫᱟᱜ ᱟᱯᱮ ᱯᱮ ᱤᱭᱟᱹ ᱯᱮ ᱵᱤᱨᱩᱫᱷ ᱮᱱ ᱦᱤᱞᱳᱜ ᱮ ᱞᱟᱹᱭ ᱠᱟᱫᱟ, ᱢᱮᱱᱫᱟᱭ, 16 ᱟᱱᱟ ᱛᱮ ᱟᱞᱮ ᱫᱚᱞᱮ ᱯᱩᱡᱟᱹᱭᱟ, ᱵᱟᱢ ᱵᱚᱱᱫᱚ ᱫᱟᱲᱮᱭᱟᱜᱼᱟ, ᱟᱨ ᱟᱢ ᱫᱚᱞᱮ ᱧᱮᱞ ᱢᱮᱭᱟ ᱟᱹᱛᱩ ᱟᱹᱛᱩ ᱱᱚᱝᱠᱟᱢ ᱵᱚᱱᱫᱚ ᱟᱠᱟᱫᱟ᱾ ᱦᱚᱸ᱾ ᱟᱢ ᱫᱚ ᱵᱚᱨᱫᱷᱚᱢᱟᱱ ᱦᱚᱛᱮ ᱛᱮᱢ ᱨᱚᱲ ᱮᱫᱟ, ᱟᱢ ᱫᱚ ᱵᱚᱨᱫᱷᱚᱢᱟᱱ ᱦᱚᱛᱮ ᱛᱮᱢ ᱨᱚᱲ ᱮᱫᱟ᱾ ᱚᱱᱟ ᱵᱟᱸᱠᱩᱲᱟ ᱟᱨ ᱡᱩᱫᱤ ᱱᱚᱣᱟ ᱡᱷᱟᱲᱜᱨᱟᱢ ᱦᱩᱭ ᱠᱚᱜᱼᱟ, ᱦᱚᱲ ᱫᱩᱲᱩᱵ ᱠᱟᱛᱮ ᱞᱮ ᱵᱤᱪᱟᱹᱨ ᱠᱮᱢᱟ ᱢᱟᱹᱡᱷᱤ ᱟᱹᱨᱤ ᱛᱮ᱾ ᱟᱨᱮ ᱵᱤᱪᱟᱹᱨ ᱫᱚ ᱪᱮᱫ, ᱵᱤᱪᱟᱹᱨ ᱦᱚᱸ ᱟᱞᱮ ᱦᱚᱸᱞᱮ ᱫᱟᱲᱮᱭᱟᱜᱼᱟ ᱜᱚᱝᱠᱮ᱾ ᱵᱤᱪᱟᱹᱨ ᱟᱞᱮ ᱯᱮ᱾ ᱨᱟᱭᱱᱟᱛᱷ ᱵᱟᱹᱵᱩ᱾ ᱨᱟᱭᱱᱟᱛᱷ ᱵᱟᱹᱵᱩ᱾ ᱨᱟᱭᱱᱟᱛᱷ ᱵᱟᱹᱵᱩ᱾ ᱦᱮᱸ᱾ ᱱᱩᱭ ᱫᱤᱞᱤᱯ ᱵᱟᱹᱵᱩ᱾ ᱱᱩᱭ ᱛᱚᱨᱠᱚ ᱵᱤᱫᱽᱫᱟᱹ ᱨᱮ ᱮᱢ.ᱮ ᱠᱚᱨᱟᱣ ᱠᱟᱫᱟᱭ, ᱱᱩᱭ ᱴᱷᱮᱱ ᱠᱳᱱᱳ ᱡᱩᱠᱛᱤ ᱵᱟᱹᱱᱩᱜᱼᱟ᱾ ᱰᱟᱹᱝᱨᱤ ᱥᱩᱠᱨᱤ ᱠᱟᱱᱟᱢ ᱟᱢ, ᱟᱨ ᱰᱟᱹᱝᱨᱤ ᱥᱩᱠᱨᱤ ᱡᱤᱞ ᱠᱚ ᱡᱚᱢ᱾ ᱵᱷᱟᱥᱟ ᱵᱟᱵᱚᱱ ᱠᱷᱟᱨᱟᱯᱟ, ᱟᱵᱚ ᱵᱚᱱ ᱪᱮᱥᱴᱟᱭ ᱢᱟ, ᱟᱵᱚ ᱵᱚᱱ ᱪᱮᱥᱴᱟᱭ ᱢᱟ᱾ ᱱᱩᱭ ᱡᱟᱦᱟᱸᱭ ᱟᱨ ᱢᱤᱫᱴᱮᱱ ᱜᱚᱝᱠᱮ ᱢᱮᱱᱟᱭ, ᱱᱩᱭ ᱡᱟᱦᱟᱸᱭ ᱢᱮᱱ ᱠᱮᱫ, ᱟᱡ ᱡᱟᱦᱟᱸ ᱵᱚᱨᱫᱷᱚᱢᱟᱱ ᱡᱮᱞᱟ ᱡᱟᱦᱮᱨ ᱦᱩᱭᱩᱜ, ᱟᱨ ᱡᱟᱦᱟᱸ ᱜᱮ ᱢᱤᱫᱴᱮᱱ ᱱᱚᱣᱟ ᱨᱮᱱᱟᱜ ᱢᱤᱫᱴᱮᱱ ᱥᱩᱨᱟᱦᱟ ᱟᱵᱚ ᱢᱤᱫᱴᱮᱱ ᱫᱩᱲᱩᱵ ᱞᱟᱜᱟᱣ ᱵᱚᱱᱟ᱾ ᱟᱡ ᱚᱱᱛᱮ ᱨᱮ ᱪᱤᱞᱤ ᱠᱚ ᱢᱮᱱᱟᱜ ᱠᱚᱛᱟᱭᱟ ᱜᱩᱨᱩ ᱯᱷᱩᱨᱩ, ᱟᱨ ᱟᱵᱚᱨᱮᱱ ᱡᱟᱦᱟᱸᱭ ᱢᱟᱱᱮ ᱵᱚᱱ ᱠᱷᱚᱡᱚᱜ ᱠᱟᱱᱟ, ᱤᱧ ᱨᱮᱱ ᱫᱚ ᱜᱩᱨᱩ ᱫᱚ ᱪᱤᱞᱤ ᱜᱮ ᱵᱟᱹᱱᱩᱜ ᱠᱚᱣᱟ᱾ ᱦᱮᱸ᱾ ᱟᱸᱡᱚᱢ ᱢᱮ᱾ ᱤᱧ ᱨᱮᱱ ᱫᱚ ᱜᱩᱨᱩ ᱫᱚ ᱪᱤᱞᱤ ᱜᱮ ᱵᱟᱹᱱᱩᱜ ᱠᱚᱣᱟ᱾ ᱟᱸᱡᱚᱢ ᱢᱮ᱾ ᱚᱱᱟ ᱛᱮᱜᱮ ᱱᱤᱛᱚᱜ ᱦᱚᱸᱧ ᱱᱮᱦᱚᱨᱚᱜ ᱠᱟᱱᱟ, ᱱᱤᱛᱚᱜ ᱦᱚᱸ ᱟᱸᱡᱚᱢ ᱢᱮ ᱜᱚᱝᱠᱮ, ᱟᱸᱡᱚᱢ ᱢᱮ, ᱟᱸᱡᱚᱢ ᱢᱮ᱾ ᱱᱤᱛᱚᱜ ᱵᱩᱫᱽᱫᱷᱤᱢᱟᱱ ᱦᱚᱭᱮ ᱟᱯᱮ ᱫᱚ ᱵᱚᱠᱟ ᱞᱮᱠᱟ ᱯᱮ ᱵᱮᱵᱚᱦᱟᱨ ᱫᱟ ᱟᱨ ᱵᱚᱠᱟ ᱞᱮᱠᱟ ᱯᱮ ᱛᱚᱨᱠᱚᱜ ᱠᱟᱱᱟ᱾ ᱟᱞᱮ ᱫᱚᱞᱮ ᱵᱩᱡᱟ ᱛᱚ, ᱥᱟᱱᱛᱟᱲ ᱥᱟᱶᱛᱟ ᱞᱮ ᱵᱩᱡᱟ, ᱥᱟᱹᱨᱤ ᱱᱤᱛᱚᱜ ᱦᱚᱸᱧ ᱢᱮᱛᱟᱢ ᱠᱟᱱᱟ, ᱟᱞᱮ ᱫᱚ ᱥᱟᱱᱛᱟᱲ ᱥᱟᱶᱛᱟ ᱞᱮ ᱵᱩᱡᱟ᱾ ᱟᱢ ᱡᱩᱫᱤ ᱥᱟᱱᱛᱟᱲ ᱥᱟᱶᱛᱟᱢ ᱵᱩᱡᱽ ᱠᱮᱭᱟ, ᱟᱞᱮ ᱫᱚ ᱵᱟᱝ᱾ ᱵᱟᱯᱮ ᱵᱩᱡᱟ, ᱵᱟᱯᱮ ᱵᱩᱡᱟ, ᱟᱢ ᱫᱚ ᱵᱟᱢ ᱵᱩᱡᱟ, ᱟᱯᱮ ᱫᱚ ᱵᱟᱝ, ᱟᱢ ᱫᱚ ᱵᱟᱢ ᱵᱩᱡᱟ ᱥᱟᱱᱛᱟᱲ ᱥᱟᱶᱛᱟ᱾ ᱟᱢ ᱦᱚᱸ ᱵᱟᱢ ᱵᱩᱡᱟ, ᱟᱯᱮ ᱵᱟᱨ ᱵᱟᱨ ᱟᱜᱷᱟᱛ ᱯᱮ ᱟᱹᱜᱩᱭᱟ ᱱᱚᱣᱟ ᱤᱭᱟᱹ ᱥᱟᱶᱛᱟ ᱨᱮ, ᱵᱟᱨ ᱵᱟᱨ ᱯᱮ ᱟᱜᱷᱟᱛ ᱯᱮ ᱟᱹᱜᱩᱭᱮᱫᱟ᱾ ᱱᱩᱭ ᱫᱚ ᱚᱠᱟ ᱠᱟᱛᱮᱢ ᱢᱮᱛᱟᱭᱟ ᱢᱟᱥᱮ ᱟᱫᱚ? ᱟᱨᱮ ᱜᱚᱝᱠᱮ, ᱱᱩᱭ ᱨᱮᱱ ᱟᱨ ᱤᱧ ᱚᱠᱟ ᱠᱟᱛᱮᱧ ᱢᱮᱛᱟᱣ ᱯᱮᱭᱟ ᱞᱟᱹᱭ ᱯᱮ? ᱢᱟᱹᱡᱷᱤ ᱢᱟᱯᱟᱡᱷᱤ ᱪᱮᱫ ᱞᱮᱠᱟ ᱠᱟᱱ ᱛᱟᱭᱟ ᱥᱤᱥᱴᱮᱢ ᱟᱹᱜᱩ ᱜᱟᱞᱢᱟᱨᱟᱣ ᱫᱚᱨᱠᱟᱨ ᱠᱟᱱᱟ, ᱱᱚᱝᱠᱟ ᱛᱮᱫᱚ ᱱᱩᱭ ᱫᱚ ᱵᱟᱝ ᱵᱩᱡᱩᱜᱼᱟ ᱥᱮ ᱜᱟᱞᱢᱟᱨᱟᱣ ᱵᱟᱵᱚᱱ ᱥᱚᱢᱟᱫᱷᱟᱱ ᱫᱟᱲᱮᱭᱟᱜᱼᱟ᱾ ᱵᱟᱵᱟ, ᱟᱫᱚ ᱱᱩᱭ ᱥᱟᱞᱟᱜ ᱟᱢ ᱥᱟᱞᱟᱜ ᱱᱚᱣᱟ ᱞᱮ ᱨᱚᱯᱷᱟᱭᱟ ᱵᱚᱨᱫᱷᱚᱢᱟᱱ ᱡᱟᱦᱮᱨ ᱜᱟᱲ ᱨᱮ, ᱴᱷᱤᱠ ᱟᱪᱷᱮ? ᱚᱱᱮ ᱟᱯᱮ ᱱᱚᱰᱮ ᱨᱚᱲ ᱜᱮᱛᱚ ᱵᱷᱩᱞ ᱠᱟᱱᱟ, ᱡᱟᱧ ᱧᱮᱞᱮᱫ ᱯᱮᱭᱟ ᱟᱯᱮ ᱡᱟᱯᱮ ᱞᱟᱜᱟᱣ ᱠᱟᱱᱟ, ᱦᱮᱸ, ᱟᱹᱰᱤ ᱜᱤᱫᱤ ᱠᱩᱲᱤᱫ ᱞᱮᱠᱟ᱾ ᱟᱨᱮ ᱵᱚᱭᱦᱟ, ᱟᱢᱟᱜ ᱡᱮᱞᱟ ᱟᱨᱮ ᱵᱚᱭᱦᱟ, ᱱᱚᱝᱠᱟ ᱫᱚ ᱟᱯᱮ ᱫᱚ ᱠᱷᱟᱹᱞᱤ ᱦᱚᱲ ᱤᱭᱟᱹ ᱠᱚᱯᱮ, ᱦᱮᱸ, ᱛᱟᱦᱞᱮ ᱜᱮ ᱦᱩᱭᱩᱜᱼᱟ᱾ ᱦᱮᱸ, ᱟᱨ ᱱᱚᱣᱟ ᱫᱚ ᱥᱮᱸᱜᱮᱞ ᱫᱚ ᱟᱯᱮ ᱜᱮᱯᱮ ᱡᱩᱞ ᱠᱟᱫᱟᱧ ᱞᱟᱹᱭ ᱟᱯᱮ ᱠᱟᱱᱟ᱾ ᱦᱮᱸ, ᱟᱯᱮ ᱜᱮᱯᱮ ᱮᱦᱚᱵ ᱟᱠᱟᱫᱟ ᱵᱚᱞᱛᱮ ᱜᱮᱞᱮ᱾ ᱮᱵᱟᱨ ᱵᱚᱱᱫᱚ ᱫᱚᱦᱚᱭ ᱯᱮ, ᱠᱟᱹᱢᱤ ᱵᱚᱭᱦᱟ, ᱟᱸᱡᱚᱢ ᱞᱮᱢ ᱠᱟᱹᱴᱤᱡ, ᱱᱤᱭᱟᱹ ᱠᱟᱹᱴᱤᱡ ᱟᱸᱡᱚᱢ ᱞᱮᱢ᱾ ᱢᱮᱱᱫᱟᱹᱧ ᱟᱯᱮ ᱟᱨ ᱠᱳᱱᱳ ᱠᱟᱛᱷᱟ ᱵᱟᱹᱧ ᱟᱸᱡᱚᱢᱟ, ᱡᱮᱦᱮᱛᱩ ᱟᱹᱰᱤ ᱜᱷᱟᱹᱲᱤᱡ ᱠᱟᱹᱢᱤ ᱯᱮ ᱱᱚᱥᱴᱚ ᱟᱠᱟᱫ ᱛᱤᱧᱟ᱾ ᱱᱚᱥᱴᱚ ᱠᱟᱫᱟᱢ, ᱥᱟᱱᱛᱟᱲ ᱥᱟᱶᱛᱟ ᱨᱮ ᱚᱯᱚᱵᱟᱫ ᱮᱢ ᱮᱢ ᱮᱫᱟ ᱟᱨ ᱱᱚᱥᱴᱚ ᱠᱟᱫᱟᱢ᱾ ᱟᱸᱡᱚᱢ ᱢᱮ, ᱟᱯᱮ ᱨᱮᱱ ᱵᱚᱸᱜᱟ ᱟᱯᱮ ᱯᱩᱡᱟᱹ ᱠᱚᱯᱮ ᱟᱨ ᱟᱞᱮ ᱨᱮᱱ ᱵᱚᱸᱜᱟ ᱟᱞᱮ ᱞᱮ ᱯᱩᱡᱟᱹ ᱠᱚᱣᱟ᱾ ᱦᱳᱭ ᱛᱚ, ᱯᱩᱡᱟᱹ ᱠᱚᱯᱮ, ᱢᱮᱱᱠᱷᱟᱱ ᱥᱟᱱᱛᱟᱲ ᱞᱟᱹᱭ ᱫᱚ ᱵᱟᱢ ᱫᱟᱲᱮᱭᱟᱜᱼᱟ᱾ ᱵᱚᱸᱜᱟ ᱡᱟᱦᱟᱸᱭ ᱜᱮᱠᱚ ᱯᱩᱡᱟᱹᱣᱟᱭ, ᱩᱱᱤ ᱨᱮᱱ ᱠᱟᱱ ᱜᱮᱭᱟᱭ᱾ ᱦᱮᱸ ᱵᱷᱟᱹᱭ, ᱴᱷᱤᱠ ᱟᱪᱷᱮ᱾ ᱱᱚᱣᱟ ᱫᱚ ᱵᱟᱢ ᱢᱮᱱ ᱫᱟᱲᱮᱭᱟᱜᱼᱟ ᱡᱮ ᱥᱟᱱᱛᱟᱲ ᱥᱟᱶᱛᱟ ᱨᱮᱱ ᱠᱟᱱᱟ, ᱟᱵᱚᱨᱮᱱ ᱠᱟᱱᱟ, ᱡᱚᱛᱚ ᱦᱚᱲ ᱨᱮᱱ ᱠᱟᱱᱟ, ᱵᱟᱢ ᱢᱮᱱ ᱫᱟᱲᱮᱭᱟᱜᱼᱟ, ᱴᱷᱤᱠᱟ? ᱟᱫᱚ ᱟᱢ ᱵᱮᱠᱛᱤᱜᱚᱛᱚ ᱟᱸᱡᱚᱢ ᱢᱮᱥᱮ, ᱤᱧᱟᱹᱜ ᱠᱟᱛᱷᱟ ᱫᱚ ᱠᱟᱹᱴᱤᱡ ᱦᱚᱸᱛᱚ ᱵᱟᱢ ᱟᱸᱡᱚᱢ ᱫᱟ᱾ ᱱᱚᱣᱟ ᱟᱢᱮᱢ ᱢᱮᱱ ᱠᱟᱫᱟ ᱡᱮ ᱟᱵᱚᱨᱮᱱ ᱵᱟᱝ ᱠᱟᱱᱟᱭ, ᱱᱚᱣᱟ ᱦᱚᱸ ᱠᱤᱱᱛᱩ ᱵᱷᱩᱞᱮᱢ ᱢᱮᱱ ᱠᱟᱫᱟ, ᱵᱩᱡᱽᱫᱟᱢ ᱛᱚ? ᱯᱷᱳᱱ ᱫᱚᱦᱚᱭ ᱢᱮ ᱱᱤᱛᱚᱜ ᱫᱚ᱾ ᱠᱟᱹᱴᱤᱡ ᱦᱚᱸ ᱵᱟᱝ ᱵᱷᱩᱞᱟ, ᱠᱟᱹᱴᱤᱡ ᱦᱚᱸ ᱵᱟᱝ ᱵᱷᱩᱞᱟ᱾ ᱡᱚᱛᱚ ᱠᱤᱪᱷᱩ ᱵᱷᱩᱞᱟ, ᱜᱚᱴᱟ ᱫᱩᱱᱤᱭᱟᱹ ᱨᱮᱱ ᱦᱚᱲ ᱠᱚ ᱧᱮᱞ ᱠᱟᱫᱟ᱾ ᱠᱟᱛᱷᱟ ᱦᱚᱸ ᱵᱟᱝ ᱵᱷᱩᱞᱟ᱾ ᱠᱟᱹᱴᱤᱡ ᱵᱟᱝ ᱵᱷᱩᱞᱟ ᱢᱟᱱᱮ? ᱴᱚᱞᱟ ᱴᱚᱞᱟ ᱦᱚᱨ ᱨᱮ ᱪᱟᱞᱟᱣ ᱠᱟᱛᱮ ᱠᱚ ᱢᱟᱱᱟᱣ ᱠᱟᱜ ᱠᱚᱣᱟ, ᱚᱱᱟ ᱵᱟᱝ ᱵᱷᱩᱞᱟ? ᱟᱢ ᱡᱟᱦᱟᱸ ᱟᱸᱡᱚᱢ ᱢᱮ ᱵᱚᱭᱦᱟ, ᱤᱧ ᱠᱟᱹᱴᱤᱡ ᱞᱟᱹᱭ ᱦᱚᱪᱚᱣᱟᱹᱧ ᱯᱮ᱾ ᱟᱨᱮ ᱫᱤᱞᱤᱯ ᱟᱨ ᱨᱟᱭᱱᱟᱛᱷ, ᱢᱟ ᱵᱚᱭᱦᱟ ᱠᱟᱹᱴᱤᱡ ᱞᱟᱹᱭ ᱢᱮ, ᱟᱢ ᱞᱟᱹᱭ ᱢᱮ᱾ ᱯᱷᱳᱱ ᱫᱚᱦᱚᱭ ᱯᱮ, ᱱᱤᱛᱚᱜ ᱫᱚ ᱠᱟᱹᱢᱤ ᱦᱚᱪᱚᱣᱟᱹᱧ ᱯᱮ, ᱦᱮᱸ, ᱴᱷᱤᱠ ᱜᱮᱭᱟ? ᱟᱢ ᱞᱟᱹᱭ ᱢᱮ ᱵᱚᱭᱦᱟ, ᱤᱧ ᱠᱟᱹᱴᱤᱡ ᱤᱧ ᱞᱟᱹᱭᱟ᱾ ᱟᱸᱡᱚᱢ ᱢᱮ ᱜᱚᱢᱠᱮ, ᱟᱢ ᱮᱢᱚᱱᱮᱢ ᱨᱚᱲ ᱠᱟᱱᱟ, ᱟᱢ ᱟᱸᱡᱚᱢ ᱯᱮ, ᱟᱯᱮ ᱥᱚᱸᱜᱮ ᱠᱚ ᱦᱚᱲ ᱤᱧ ᱫᱚ ᱵᱟᱹᱧ ᱨᱚᱲᱟ᱾ ᱚᱱᱠᱟᱱᱟᱜ ᱠᱟᱛᱷᱟᱢ ᱞᱟᱹᱭᱟ ᱛᱚ᱾ ᱟᱯᱮ ᱞᱮᱠᱟ ᱵᱷᱤᱰᱤᱭᱳ ᱯᱮ ᱛᱮᱭᱟᱨᱟ, ᱮᱭᱵᱟᱨ ᱟᱞᱮ ᱞᱮᱠᱟ ᱟᱸᱡᱚᱢ ᱢᱮ, ᱵᱷᱤᱰᱤᱭᱳ ᱨᱮᱱᱟᱜ ᱢᱟᱢᱞᱟ ᱫᱚ ᱵᱟᱝ ᱠᱟᱱᱟ᱾ ᱵᱷᱤᱰᱤᱭᱳ ᱨᱮᱱᱟᱜ ᱢᱟᱢᱞᱟ ᱫᱚ ᱵᱟᱝ ᱠᱟᱱᱟ᱾ ᱟᱢ ᱥᱟᱱᱛᱟᱲ ᱥᱟᱶᱛᱟ ᱨᱮ ᱢᱟᱢᱞᱟ ᱫᱚ ᱱᱚᱝᱠᱟ ᱠᱟᱱ ᱜᱮᱭᱟ᱾ ᱟᱢ ᱫᱚ ᱢᱮᱱᱟ ᱠᱟᱹᱢᱤ ᱦᱚᱪᱚᱣᱟᱹᱧ ᱯᱮ᱾ ᱦᱮᱸ, ᱡᱩᱠᱛᱤ ᱫᱤᱭᱮ ᱯᱮ ᱛᱚᱨᱠᱚᱜ ᱠᱟᱱᱟ, ᱤᱧ ᱦᱚᱸ ᱚᱱᱠᱟ ᱠᱟᱛᱮ ᱡᱩᱠᱛᱤ ᱫᱤᱭᱮ ᱜᱮ ᱤᱧ ᱮᱵᱟᱨ ᱵᱷᱤᱰᱤᱭᱳᱧ ᱟᱲᱟᱜᱟ᱾ ᱴᱷᱤᱠ ᱜᱮᱭᱟ, ᱱᱤᱛᱚᱜ ᱫᱚ ᱫᱚᱦᱚᱭ ᱯᱮ ᱯᱷᱳᱱ᱾ ᱟᱞᱮ ᱞᱮ ᱢᱮᱱᱫᱟ ᱵᱚᱨᱫᱷᱚᱢᱟᱱ ᱡᱮᱞᱟ ᱡᱟᱦᱮᱨ ᱨᱮᱞᱮ ᱪᱟᱞᱟᱜᱼᱟ, ᱟᱢᱟᱜ ᱦᱚᱸ ᱵᱚᱨᱫᱷᱚᱢᱟᱱ ᱡᱮᱞᱟ ᱨᱮ ᱠᱟᱱ ᱜᱮᱭᱟ᱾ ᱦᱮᱡ ᱠᱟᱛᱮ ᱟᱯᱮᱭᱟᱜ ᱠᱳᱱᱳ ᱞᱟᱵᱷ ᱵᱟᱹᱱᱩᱜ ᱛᱟᱯᱮᱭᱟ᱾ ᱟᱯᱮᱭᱟᱜ ᱫᱷᱚᱨᱚᱢ ᱨᱮᱱᱟᱜ ᱱᱚᱰᱮ ᱯᱮ ᱤᱭᱟᱹ ᱯᱮ ᱵᱚᱸᱜᱟ ᱵᱩᱨᱩ ᱯᱮ ᱮᱦᱚᱵᱟ, ᱛᱟᱭ ᱛᱚ? ᱟᱨ ᱟᱞᱮᱭᱟᱜ ᱫᱚᱯᱮ ᱵᱟᱫ ᱠᱟᱜᱼᱟ᱾ ᱵᱟᱝ, ᱚᱱᱟ ᱵᱚᱸᱜᱟ ᱵᱩᱨᱩ ᱠᱟᱱᱟ᱾ ᱵᱤᱪᱟᱹᱨ ᱦᱚᱸ ᱱᱚᱝᱠᱟ ᱜᱮ ᱦᱩᱭᱩᱜᱼᱟ᱾ ᱤᱧ ᱟᱯᱮ ᱡᱟᱧ ᱵᱩᱡᱷᱟᱹᱣ ᱯᱮᱭᱟ, ᱟᱯᱮᱭᱟᱜ ᱵᱤᱪᱟᱹᱨ ᱯᱮ ᱪᱟᱞᱟᱣᱟ, ᱟᱞᱮᱭᱟᱜ ᱫᱚ ᱵᱟᱯᱮ ᱪᱟᱞᱟᱣᱟ᱾ ᱢᱟᱱᱮ ᱟᱞᱮ ᱦᱚᱲ ᱫᱚ ᱵᱚᱞᱮ ᱵᱚᱨᱫᱷᱚᱢᱟᱱ ᱨᱮᱫᱚ ᱟᱢᱟᱜ ᱵᱤᱪᱟᱹᱨ, ᱟᱢᱟᱜ ᱡᱮᱞᱟ ᱨᱮᱞᱮ ᱪᱟᱞᱟᱜ ᱠᱟᱱᱟ᱾ ᱟᱞᱮ ᱦᱚᱲ ᱫᱚ ᱪᱤᱞᱤ ᱜᱮ ᱵᱟᱯᱮ ᱢᱚᱱᱮ ᱞᱮᱭᱟ, ᱟᱯᱮ ᱜᱮᱯᱮ ᱦᱚᱲ ᱠᱟᱱᱟ, ᱚᱱᱠᱟ ᱯᱮ ᱡᱟᱧ ᱵᱷᱟᱵᱽ ᱤᱧ ᱵᱩᱡᱮᱫ ᱛᱟᱯᱮᱭᱟ᱾ ᱟᱢᱟᱜ ᱡᱮᱞᱟ ᱨᱮᱞᱮ ᱟᱹᱰᱤ ᱢᱟᱨᱟᱝ ᱫᱷᱚᱨᱚᱢᱤᱭᱟᱹ ᱦᱚᱲ ᱠᱟᱱᱟ ᱯᱮ, ᱟᱹᱰᱤ ᱢᱟᱨᱟᱝ ᱵᱚᱸᱜᱟ ᱵᱩᱨᱩ ᱯᱮ ᱯᱩᱡᱟᱹ ᱦᱚᱲ ᱠᱟᱱᱟ ᱯᱮ, ᱦᱮᱸ, ᱡᱟᱧ ᱵᱩᱡᱮᱫ ᱯᱮᱭᱟ᱾ ᱟᱯᱮ ᱟᱯᱮ ᱨᱮᱱ ᱵᱚᱸᱜᱟ ᱯᱩᱡᱟᱹ ᱠᱚᱯᱮ ᱟᱨ ᱟᱞᱮ ᱟᱞᱮ ᱨᱮᱱ ᱵᱚᱸᱜᱟ ᱞᱮ ᱯᱩᱡᱟᱹ ᱠᱚᱣᱟ᱾ ᱟᱯᱮ ᱨᱮᱱᱮᱢ ᱞᱟᱹᱭᱫᱟ, ᱥᱟᱱᱛᱟᱲ ᱨᱮᱱ ᱫᱚ ᱟᱞᱚᱢ ᱞᱟᱹᱭᱟ, ᱥᱟᱱᱛᱟᱲ ᱨᱮᱱ ᱫᱚ ᱞᱟᱹᱭ ᱵᱟᱢ ᱧᱟᱢᱟ᱾ ᱜᱚᱢᱠᱮ ᱦᱟᱸᱜ ᱧᱩᱛᱩᱢᱤᱧ ᱦᱤᱲᱤᱧ ᱠᱮᱫ ᱛᱟᱢᱟ, ᱪᱮᱫ ᱛᱟᱢ ᱪᱚᱝ? ᱦᱮᱸ, ᱤᱧᱟᱹᱜ ᱧᱩᱛᱩᱢ ᱫᱚ ᱦᱩᱭᱩᱜ ᱠᱟᱱᱟ ᱥᱚᱱᱚᱛ ᱦᱟᱸᱥᱫᱟ᱾ ᱚ, ᱴᱷᱤᱠ ᱜᱮᱭᱟ, ᱢᱟ ᱥᱚᱱᱚᱛ ᱜᱚᱢᱠᱮ, ᱟᱫᱚ ᱦᱟᱸᱜ ᱚᱱᱟᱜᱮ ᱮᱱᱦᱤᱞᱳᱜ ᱡᱟᱦᱟᱸᱭ ᱠᱚᱵᱚᱱ ᱡᱚᱲᱟᱣ ᱞᱮᱱ ᱫᱚ, ᱦᱮᱸ ᱥᱮ? ᱦᱮᱸ, ᱦᱮᱸ, ᱦᱮᱸ᱾ ᱟᱵᱚᱨᱮᱱ ᱱᱚᱛᱮ ᱫᱤᱞᱤᱯ ᱜᱚᱢᱠᱮ ᱢᱮᱱᱟᱭᱟ, ᱥᱟᱶᱛᱮ ᱨᱟᱭᱱᱟᱛᱷ ᱜᱚᱢᱠᱮ ᱟᱨ ᱚᱱᱟ ᱥᱟᱶᱛᱮ ᱟᱵᱚᱨᱮᱱ ᱚᱡᱤᱛ ᱜᱚᱢᱠᱮ ᱦᱚᱸ ᱢᱮᱱᱟᱭ ᱛᱟᱵᱚᱱᱟ, ᱴᱷᱤᱠ ᱜᱮᱭᱟ? ᱟᱪᱪᱷᱟ, ᱡᱚᱛᱚ ᱢᱮᱱᱟᱜ ᱵᱚᱱᱟ᱾ ᱦᱮᱸ, ᱥᱟᱱᱟᱢ ᱜᱚᱢᱠᱮ ᱜᱮ ᱡᱚᱦᱟᱨ ᱤᱧ ᱯᱟᱦᱴᱟ ᱠᱷᱚᱱ᱾ ᱦᱮᱸ, ᱡᱚᱦᱟᱨ ᱜᱮ, ᱡᱚᱦᱟᱨ ᱜᱮ᱾ ᱟᱫᱚ ᱚᱱᱟᱜᱤᱧ ᱢᱮᱱᱫᱟ, ᱤᱱᱟᱹᱠᱷᱟᱱ ᱡᱚᱛᱚ ᱦᱚᱲ ᱞᱮ ᱛᱟᱦᱮᱸ ᱞᱮᱱᱠᱷᱟᱱ ᱵᱮᱥᱚᱜᱼᱟ, ᱴᱷᱤᱠᱟ? ᱦᱳᱭ, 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 ᱯᱷᱳᱱ ᱞᱤᱫᱟᱹᱧ ᱛᱚ ᱜᱚᱢᱠᱮ ᱮᱱᱟᱱᱚᱜ, ᱟᱫᱚ ᱵᱮᱯᱟᱨ ᱦᱩᱭᱩᱜ ᱠᱟᱱᱟ, ᱟᱫᱚ ᱮᱱᱦᱤᱞᱳᱜ ᱢᱚᱛᱚ ᱢᱟᱱᱮ ᱟᱹᱰᱤᱜᱟᱱ ᱛᱚᱨᱠᱟᱛᱚᱨᱠᱤ ᱦᱩᱭᱮᱱ ᱛᱟᱵᱚᱱ, ᱮᱢᱚᱱ ᱠᱤ ᱢᱟᱱᱮ, ᱦᱮᱸ, ᱡᱷᱚᱜᱽᱲᱟ ᱦᱚᱸ ᱦᱩᱭ ᱩᱛᱟᱹᱨ ᱮᱱᱟ ᱵᱚᱞᱛᱮ ᱜᱮᱞᱮ᱾ ᱦᱮᱸ, ᱟᱫᱚ ᱟᱯᱮ ᱦᱚᱸ ᱤᱧ ᱯᱮ ᱮᱜᱮᱨ ᱠᱤᱫᱤᱧᱟ, ᱤᱧ ᱦᱚᱸ ᱯᱟᱥᱮᱡ ᱟᱯᱮᱧ ᱮᱜᱮᱨ ᱠᱟᱜ ᱯᱮ ᱜᱮᱭᱟ ᱟᱭᱢᱟ ᱠᱤᱪᱷᱩ ᱜᱮ᱾ ᱟᱫᱚ ᱚᱱᱟᱜᱮ ᱜᱚᱢᱠᱮ, ᱟᱫᱚ ᱮᱱᱦᱤᱞᱳᱜ ᱜᱮ ᱠᱤᱱᱛᱩ ᱤᱧ ᱫᱚᱧ ᱯᱷᱳᱱ ᱨᱩᱣᱟᱹᱲ ᱞᱮᱫᱟ ᱧᱤᱫᱟᱹ ᱵᱮᱞᱟ ᱱᱩᱭ ᱜᱚᱢᱠᱮ ᱴᱷᱮᱱ ᱜᱮ, ᱨᱟᱢᱞᱟᱞ ᱢᱟᱱᱰᱤ ᱴᱷᱮᱱ᱾ ᱟᱫᱚ ᱢᱟᱱᱮ ᱛᱟᱭᱚᱢ ᱛᱮ ᱴᱷᱤᱠ ᱵᱟᱹᱧ ᱵᱩᱡᱽ ᱞᱮᱫᱟ ᱡᱮ ᱤᱧ ᱡᱮ ᱟᱯᱮ ᱥᱚᱸᱜᱮᱧ ᱛᱚᱨᱠᱚᱭᱮᱱᱟ ᱢᱮᱱᱛᱮ᱾ ᱱᱚᱣᱟ ᱫᱚ ᱢᱚᱱᱮ ᱦᱚᱪᱪᱷᱮ ᱵᱷᱩᱞ ᱤᱧ ᱦᱩᱭᱩᱜ ᱠᱟᱱ ᱛᱤᱧ ᱛᱮ ᱚᱱᱟᱛᱮᱧ ᱯᱷᱳᱱ ᱨᱩᱣᱟᱹᱲ ᱞᱮᱫᱟ᱾ ᱠᱤᱱᱛᱩ ᱟᱫᱚ ᱜᱚᱢᱠᱮ ᱫᱚ ᱢᱟᱱᱮ ᱦᱚᱭᱛᱳ ᱠᱳᱱᱳ ᱠᱟᱨᱚᱱ ᱛᱮ ᱵᱮᱥᱛᱚ ᱛᱟᱦᱮᱸ ᱠᱟᱱ ᱛᱮ ᱵᱟᱭ ᱨᱤᱥᱤᱵᱷ ᱫᱟᱲᱮ ᱟᱠᱟᱫ ᱛᱤᱧᱟᱹ ᱯᱷᱳᱱ᱾ ᱛᱚ ᱚᱱᱟ ᱛᱮᱜᱮ ᱢᱟᱱᱮ ᱛᱚᱠᱷᱚᱱ ᱫᱚ ᱟᱯᱮ ᱴᱷᱮᱱ ᱱᱮᱦᱚᱨᱚᱜ ᱞᱟᱹᱜᱤᱫ ᱛᱮᱜᱤᱧ ᱯᱷᱳᱱ ᱞᱮᱫᱟ᱾ ᱟᱫᱚ ᱱᱤᱛᱚᱜ ᱡᱟᱭᱦᱳᱠ ᱡᱚᱛᱚ ᱦᱚᱲ ᱴᱷᱮᱱ ᱤᱧ ᱧᱟᱢ ᱠᱟᱜ ᱯᱮᱭᱟ ᱯᱮ᱾ ᱟᱫᱚ ᱚᱱᱟᱜᱮ ᱟᱯᱮ ᱴᱷᱮᱱ ᱤᱧ ᱱᱮᱦᱚᱨᱚᱜ ᱠᱟᱱᱟ ᱡᱮ ᱡᱟ ᱠᱤᱪᱷᱩ ᱮᱱ ᱦᱤᱞᱳᱜ ᱤᱧ ᱢᱮᱱ ᱠᱟᱫᱟ, ᱡᱚᱛᱚ ᱟᱯᱮ ᱠᱚᱴᱷᱮᱱ ᱤᱠᱟᱹᱧ ᱠᱷᱚᱡᱚᱜ ᱠᱟᱱᱟ, ᱤᱠᱟᱹ ᱠᱟᱹᱧ ᱯᱮ᱾ ᱦᱮᱸ, ᱴᱷᱤᱠ ᱜᱮᱭᱟ᱾ ᱠᱟᱨᱚᱱ ᱢᱟᱹᱱᱢᱤ ᱢᱟᱛᱨᱚ ᱠᱚ ᱵᱷᱩᱞᱟ ᱛᱚ, ᱱᱚᱣᱟ ᱫᱚ ᱥᱟᱵᱷᱟᱵᱤᱠ ᱠᱟᱱ ᱜᱮᱭᱟ ᱡᱮ ᱢᱟᱹᱱᱢᱤ ᱵᱟᱠᱚ ᱵᱷᱩᱞᱟ, ᱚᱱᱠᱟ ᱫᱚ ᱵᱟᱝ᱾ ᱟᱫᱚ ᱜᱚᱝᱠᱮ, ᱡᱟᱭᱦᱳᱠ, ᱵᱷᱩᱞ ᱠᱟᱜ ᱛᱟᱵᱚᱱᱟᱢ, ᱟᱫᱚ ᱚᱠᱟᱴᱟᱜ ᱵᱤᱥᱚᱭᱮᱢ ᱵᱷᱩᱞ ᱠᱮᱫᱟ, ᱚᱱᱟᱜᱮ ᱱᱟᱦᱟᱜ ᱠᱟᱹᱴᱤᱡ ᱥᱟᱯᱷᱟ ᱥᱟᱺᱦᱤᱡ ᱵᱟᱝ ᱵᱩᱡᱩᱜ ᱠᱟᱱᱟ ᱟᱨᱠᱤ᱾ ᱵᱷᱩᱞ ᱫᱚ ᱜᱚᱝᱠᱮ, ᱟᱫᱚ ᱵᱤᱥᱚᱭ ᱫᱚ ᱢᱤᱫᱴᱮᱱ ᱤᱧ ᱞᱟᱹᱭ ᱞᱮᱜᱮ᱾ ᱦᱮᱸ, ᱦᱮᱸ᱾ ᱯᱨᱚᱛᱷᱚᱢ ᱜᱚᱝᱠᱮ, ᱨᱟᱭᱱᱟᱛᱷ ᱜᱚᱝᱠᱮᱢ ᱢᱮᱱ ᱫᱟ ᱛᱚ ᱟᱢ ᱫᱚ? ᱵᱟᱝ, ᱤᱧ ᱫᱤᱞᱤᱯ ᱤᱧ ᱞᱟᱹᱭᱫᱟ᱾ ᱚ, ᱦᱮᱸ, ᱢᱤᱫᱴᱮᱱ ᱤᱧ ᱵᱷᱩᱞ ᱵᱚᱞᱛᱮᱧ ᱨᱚᱲ ᱞᱮᱫᱟ ᱡᱮ ᱚᱱᱟ ᱥᱟᱹᱨᱤ ᱫᱷᱚᱨᱚᱢ ᱵᱮᱯᱟᱨ ᱛᱮ, ᱚᱱᱮ ᱡᱮᱴᱟ ᱥᱟᱹᱨᱤ ᱥᱟᱭᱟ ᱱᱤᱝᱠᱟᱧ ᱨᱚᱲ ᱞᱮᱫᱟ, ᱦᱮᱸ, ᱡᱮ ᱱᱚᱣᱟ ᱫᱷᱚᱨᱚᱢ ᱯᱚᱨ ᱟᱨᱚ ᱟᱭᱢᱟ ᱠᱤᱪᱷᱩ ᱫᱷᱚᱨᱚᱢ ᱠᱚ ᱩᱰᱩᱠᱟ, ᱱᱚᱣᱟ ᱵᱟᱵᱚᱫ ᱛᱮ ᱢᱮᱱ ᱠᱟᱛᱮ ᱦᱚᱸ ᱨᱟᱭᱱᱟᱛᱷ ᱫᱟ ᱤᱭᱟᱹ ᱢᱮᱛᱟᱫᱤᱧᱟ ᱡᱮ ᱤᱠᱟᱹ ᱠᱷᱚᱡᱚᱜ ᱢᱮ, ᱤᱠᱟᱹᱧ ᱠᱷᱚᱡ ᱮᱱᱟ, ᱠᱤᱱᱛᱩ ᱤᱧ ᱫᱚ ᱯᱷᱮᱨ ᱚᱱᱟ ᱵᱤᱥᱚᱭ ᱛᱮ ᱚᱱᱟ ᱟᱨ ᱢᱤᱫ ᱫᱷᱚᱢ ᱤᱠᱟᱹᱧ ᱠᱷᱚᱡᱚᱜ ᱠᱟᱱᱟ ᱟᱯᱮ ᱴᱷᱮᱱ, ᱚᱱᱟ ᱫᱚ ᱵᱮᱯᱟᱨ ᱛᱮ ᱤᱧ ᱵᱷᱩᱞᱤᱧ ᱨᱚᱲ ᱠᱟᱫᱟ ᱢᱮᱱᱛᱮ, ᱦᱮᱸ, ᱟᱫᱚ ᱵᱟᱹᱲᱤᱡ ᱵᱟᱹᱧ ᱨᱚᱲ ᱵᱟᱲᱟᱭᱟ, ᱟᱫᱚ ᱥᱟᱨᱱᱟ ᱫᱷᱚᱨᱚᱢ ᱦᱚᱸ ᱥᱟᱹᱨᱤ ᱫᱷᱚᱨᱚᱢᱤᱧ ᱢᱟᱱᱟᱣ ᱮᱫᱟ ᱢᱮᱱᱛᱮ ᱟᱯᱮ ᱴᱷᱮᱱ ᱤᱠᱟᱹᱧ ᱠᱷᱚᱡᱚᱜ ᱠᱟᱱᱟ, ᱤᱠᱟᱹ ᱠᱟᱹᱧ ᱯᱮ ᱚᱱᱟ ᱵᱟᱠᱷᱨᱟ ᱛᱮ᱾ ᱦᱮᱸ᱾ ᱟᱫᱚ ᱜᱚᱝᱠᱮ, ᱦᱮᱸ, ᱟᱫᱚ ᱤᱧ ᱞᱟᱹᱭ ᱞᱮᱜᱤᱧ, ᱟᱫᱚ ᱜᱚᱝᱠᱮ, ᱱᱚᱣᱟ ᱞᱟᱹᱜᱤᱫ ᱤᱠᱟᱹ ᱢᱟ ᱮᱱᱦᱤᱞᱳᱜ ᱜᱮᱢ ᱠᱷᱚᱡ ᱠᱟᱱᱟ, ᱛᱟᱦᱚᱞᱮ ᱱᱚᱣᱟ ᱞᱟᱹᱜᱤᱫ ᱛᱮ ᱫᱚᱦᱲᱟ ᱠᱟᱭᱛᱮ ᱤᱠᱟᱹ ᱠᱷᱚᱡ ᱨᱮᱱᱟᱜ ᱠᱳᱱᱳ ᱫᱚᱨᱠᱟᱨ ᱵᱟᱝ ᱛᱟᱦᱮᱸ ᱠᱟᱱᱟ ᱛᱚ? ᱦᱮᱸ, ᱵᱟᱝ, ᱵᱟᱝ, ᱟᱨ ᱢᱤᱫ ᱫᱷᱟᱣ ᱤᱠᱟᱹᱧ ᱠᱷᱚᱡᱚᱜ ᱠᱟᱱᱟ, ᱟᱨ ᱱᱚᱣᱟ ᱵᱮᱯᱟᱨ ᱛᱮ ᱟᱨ ᱢᱤᱫᱴᱮᱱ ᱤᱠᱟᱹᱧ ᱠᱷᱚᱡᱚᱜ ᱠᱟᱱᱟ᱾ ᱦᱮᱸ, ᱱᱚᱣᱟ ᱫᱚ 1 ᱱᱚᱢᱵᱚᱨ ᱦᱩᱭᱱᱟ, ᱟᱨ ᱢᱤᱫᱴᱮᱱ 2 ᱱᱚᱢᱵᱚᱨ ᱤᱠᱟᱹᱧ ᱠᱷᱚᱡᱚᱜ ᱠᱟᱱᱟ ᱡᱮ ᱡᱮᱴᱟ ᱵᱚᱱ ᱛᱚᱨᱠᱚ ᱠᱟᱱᱟ ᱥᱮ ᱢᱟᱱᱮ ᱵᱚᱱ ᱮᱜᱮᱨ ᱡᱚᱝ ᱠᱟᱱᱟ ᱵᱚᱱ, ᱦᱮᱸ᱾ ᱦᱮᱸ, ᱟᱫᱚ ᱚᱱᱟ ᱵᱮᱯᱟᱨ ᱛᱮᱦᱚᱸ ᱤᱧ ᱠᱷᱚᱡᱚᱜ ᱠᱟᱹᱱᱟᱹᱧ ᱡᱮ ᱤᱠᱟᱹ ᱠᱟᱹᱧ ᱯᱮ᱾ ᱟᱪᱪᱷᱟ, ᱟᱫᱚ ᱛᱮᱦᱮᱧ ᱦᱚᱸᱵᱚᱱ ᱤᱠᱟᱹ ᱠᱷᱚᱡᱚᱜ ᱠᱟᱱᱟ, ᱟᱫᱚ ᱱᱟᱦᱟᱜ ᱮᱱᱦᱤᱞᱳᱜ ᱞᱮᱠᱟ ᱫᱚᱢᱮ ᱟᱞᱚᱢ ᱛᱚᱨᱠᱚᱭ ᱛᱟᱵᱚᱱᱟ᱾ ᱟᱫᱚ ᱵᱟᱝ, ᱵᱟᱝ, ᱟᱞᱮ, ᱵᱟᱝ, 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 ᱜᱚᱢᱠᱮ, ᱟᱫᱚ ᱵᱟᱹᱧ ᱛᱚᱨᱠᱚᱭ ᱛᱟᱵᱚᱱᱟ᱾ ᱵᱟᱵᱟ, ᱨᱚᱲ ᱨᱮᱱᱟᱜ ᱫᱟᱣ ᱠᱚᱫᱚ ᱟᱫᱚ ᱥᱟᱱᱟᱢ ᱠᱚᱵᱚᱱ ᱨᱚᱲ ᱫᱟᱲᱮᱭᱟᱜ ᱢᱟ, ᱤᱱᱟᱹ ᱟᱨᱠᱤ, ᱤᱱᱟᱹ ᱫᱚ᱾ ᱦᱮᱸ, ᱵᱟᱠᱷᱟᱱ ᱟᱫᱚ ᱟᱞᱮ ᱮᱱᱦᱤᱞᱳᱜ ᱨᱚᱲ ᱜᱮ ᱵᱟᱢ ᱨᱚᱲ ᱦᱚᱪᱚ ᱟᱞᱮ ᱠᱟᱱᱟ ᱟᱨ ᱫᱚᱢᱮᱢ ᱛᱚᱨᱠᱚ ᱤᱫᱤᱭᱮᱫᱟ᱾ ᱢᱟᱱᱮ ᱟᱞᱮ ᱫᱚ ᱨᱚᱲ ᱨᱮᱱᱟᱜ ᱫᱟᱣ ᱜᱮᱛᱚ ᱵᱟᱢ ᱮᱢᱟᱞᱮ ᱠᱟᱱᱟ᱾ ᱦᱮᱸ ᱜᱚᱢᱠᱮ, ᱟᱫᱚ ᱮᱱᱦᱤᱞᱳᱜ ᱫᱚ ᱢᱟᱱᱮ ᱱᱚᱝᱠᱟ ᱢᱟᱱᱮ ᱵᱷᱩᱞ ᱦᱩᱭᱮᱱ ᱛᱤᱧᱟ ᱡᱮ ᱡᱚᱛᱚ ᱦᱚᱲ ᱛᱮ ᱥᱚᱸᱜᱮ ᱢᱟᱱᱮ ᱨᱚᱲ ᱨᱚᱯᱚᱲ ᱦᱩᱭᱩᱜ ᱠᱟᱱ ᱛᱟᱦᱮᱸᱜ ᱛᱚ, ᱟᱫᱚ ᱡᱟᱨ ᱡᱚᱱᱱᱚ ᱦᱚᱴᱟᱛ ᱠᱚᱨᱮ ᱤᱧᱟᱹᱜ ᱦᱚᱸ ᱢᱟᱱᱮ ᱵᱚᱦᱚᱜ ᱞᱚᱞᱚᱭᱮᱱᱟ, ᱚᱱᱟ ᱠᱷᱟᱹᱛᱤᱨ ᱛᱮ ᱤᱧ ᱢᱟᱱᱮ ᱚᱱᱠᱟ ᱦᱚᱭᱛᱚ ᱟᱯᱮ ᱵᱟᱹᱧ ᱨᱚᱲ ᱦᱚᱪᱚ ᱟᱠᱟᱫ ᱯᱮᱭᱟ, ᱤᱧ ᱜᱮ ᱰᱷᱮᱨᱤᱧ ᱨᱚᱲ ᱠᱟᱫᱟ᱾ ᱟᱪᱪᱷᱟ, ᱴᱷᱤᱠ ᱟᱪᱷᱮ, ᱴᱷᱤᱠ ᱟᱪᱷᱮ᱾ ᱟᱫᱚ ᱡᱟᱭᱦᱳᱠ ᱜᱚᱢᱠᱮ, ᱡᱟᱭᱦᱳᱠ, ᱟᱫᱚ ᱡᱟᱦᱟᱸᱢ ᱞᱟᱹᱭ ᱡᱮ ᱛᱚᱨᱠᱚ ᱠᱷᱟᱹᱛᱤᱨ ᱮᱜᱮᱨ ᱮᱯᱮᱜᱮᱨ ᱦᱩᱭᱮᱱ ᱛᱟᱵᱚᱱᱟ ᱟᱵᱚ ᱛᱟᱞᱟᱨᱮ, ᱱᱚᱣᱟ ᱠᱷᱟᱹᱛᱤᱨ ᱤᱠᱟᱹᱧ ᱠᱷᱚᱡ ᱮᱱᱟ᱾ ᱟᱫᱚ ᱡᱟᱦᱟᱸ ᱵᱤᱥᱚᱭ ᱠᱮᱱᱫᱨᱚ ᱠᱟᱛᱮ ᱮᱜᱮᱨ ᱮᱯᱮᱜᱮᱨ ᱦᱩᱭᱱᱟ, ᱟᱫᱚ ᱚᱱᱟ ᱵᱤᱥᱚᱭ ᱪᱮᱛᱟᱱ ᱨᱮ ᱟᱢ ᱪᱮᱫ ᱮᱢ ᱞᱟᱹᱭᱟ? ᱟᱫᱚ ᱵᱤᱥᱚᱭ ᱪᱮᱛᱟᱱ ᱨᱮᱫᱚ ᱪᱮᱫ ᱤᱧ ᱢᱮᱱᱟ, ᱟᱫᱚ ᱮᱜᱮᱨ ᱢᱟᱛᱚ ᱦᱩᱭᱮᱱ, ᱟᱫᱚ ᱚᱱᱟ ᱢᱚᱛᱚ ᱤᱠᱟᱹ ᱢᱟᱧ ᱠᱷᱚᱡ ᱮᱱ ᱫᱚ᱾ ᱵᱤᱥᱚᱭ ᱫᱚ ᱟᱯᱮ ᱡᱟᱦᱟᱸ ᱯᱮ ᱢᱮᱱᱫᱟ, ᱢᱮᱱ ᱦᱚᱪᱚᱭᱮᱫᱟ ᱯᱮ, ᱦᱮᱸ, ᱡᱮ ᱚᱱᱟ ᱠᱚ ᱵᱮᱯᱟᱨ ᱨᱮᱫᱚ ᱦᱚᱭᱛᱚ ᱤᱧ ᱫᱚ ᱟᱯᱮ ᱠᱷᱚᱱᱟᱜ ᱫᱚ ᱵᱟᱹᱧ ᱵᱟᱲᱟᱭᱟ᱾ ᱟᱫᱚ ᱚᱱᱟᱜᱮ ᱛᱟᱦᱚᱞᱮ ᱮᱵᱟᱨ ᱫᱚ ᱟᱯᱮ ᱠᱚᱴᱷᱮᱡ ᱵᱟᱲᱟᱭ ᱫᱚᱨᱠᱟᱨ ᱤᱧᱟᱹᱜ᱾ ᱟᱫᱚ ᱱᱚᱜᱼᱚᱭ ᱡᱮ ᱵᱟᱝ ᱵᱟᱰᱟᱭ ᱠᱟᱛᱮ ᱨᱟᱢᱞᱟᱞ ᱵᱟᱹᱵᱩᱢ ᱢᱮᱛᱟᱭ ᱠᱟᱱᱟ, ᱨᱟᱢᱞᱟᱞ ᱵᱟᱹᱵᱩ ᱥᱟᱶᱛᱟ ᱮᱵᱷᱮᱱ ᱡᱟᱦᱟᱸ ᱩᱱᱤ ᱥᱟᱱᱛᱟᱲ ᱥᱟᱶᱛᱟ ᱵᱟᱝ ᱠᱟᱱᱟ, ᱟᱨ ᱩᱱᱤ ᱨᱮ ᱟᱢ ᱵᱟᱫᱷᱟᱢ ᱮᱢᱟᱭ ᱠᱟᱱᱟ, ᱚᱱᱠᱟᱱ ᱞᱮᱠᱟᱱᱟᱜ ᱮᱢ ᱨᱚᱲ ᱮᱫᱟ᱾ ᱟᱢ ᱮᱴᱟᱜ ᱦᱤᱱᱫᱩ ᱠᱚᱣᱟᱜ ᱟᱢ ᱥᱟᱱᱛᱟᱲ ᱥᱟᱶᱛᱟ ᱨᱮ ᱪᱮᱫᱟᱜ ᱮᱢ ᱪᱟᱯᱟᱫ ᱞᱟᱫᱮᱭᱮᱫᱟ? ᱱᱚᱝᱠᱟᱱ ᱠᱟᱛᱷᱟᱢ ᱨᱚᱲ ᱮᱫᱟ᱾ ᱥᱚᱨᱚᱥᱚᱛᱤ ᱯᱩᱡᱟᱹ ᱟᱵᱚᱣᱟᱜ ᱠᱟᱱᱟ᱾ ᱟᱨ ᱤᱧᱦᱚᱸ ᱱᱤᱛᱚᱜ ᱱᱚᱜᱼᱚᱭ ᱨᱮ ᱱᱟᱦᱟᱜ ᱨᱟᱢᱞᱟᱞ ᱵᱟᱹᱵᱩ ᱱᱟᱦᱟᱜ ᱨᱮᱠᱚᱨᱰᱮᱜᱼᱟ ᱱᱤᱥᱪᱚᱭ᱾ ᱥᱟᱨᱱᱟ ᱦᱚᱸᱧ ᱞᱟᱹᱭᱫᱟ ᱥᱟᱱᱛᱟᱲᱟᱜ ᱫᱚ ᱵᱟᱝ ᱠᱟᱱᱟ, ᱡᱟᱦᱟᱸᱭ ᱢᱟᱱᱟᱣ ᱫᱟᱲᱮᱭᱟᱜᱼᱟ ᱟᱞᱟᱫᱟ ᱵᱮᱯᱟᱨ᱾ ᱚᱱᱟ ᱫᱚ ᱮᱱ ᱦᱤᱞᱳᱜ ᱦᱚᱸᱞᱮ ᱢᱮᱱ ᱠᱟᱜ ᱢᱮᱭᱟ, ᱦᱤᱱᱫᱩ ᱡᱟᱦᱟᱸᱭ, ᱚᱠᱚᱭ ᱠᱚ ᱦᱤᱱᱫᱩ ᱠᱟᱱᱟ, ᱚᱠᱚᱭ ᱠᱚ ᱤᱥᱟᱹᱭ ᱟᱠᱟᱱᱟ, ᱚᱠᱚᱭ ᱠᱚ ᱢᱩᱥᱞᱤᱢ ᱟᱠᱟᱱᱟ, ᱡᱟᱦᱟᱸ ᱵᱷᱟᱭᱨᱟᱞᱚᱜ ᱠᱟᱱ ᱫᱚ, ᱚᱠᱚᱭ ᱠᱚ ᱥᱟᱨᱱᱟᱜ ᱠᱟᱱᱟ, ᱢᱮᱱᱠᱷᱟᱱ ᱚᱱᱟ ᱫᱚ ᱩᱱᱤ ᱢᱟ ᱟᱭᱟᱜ ᱵᱮᱠᱛᱤᱜᱚᱛᱚ ᱵᱮᱯᱟᱨ᱾ ᱱᱤᱛ ᱦᱚᱧ ᱢᱮᱛᱟᱢ ᱠᱟᱱᱟ, ᱡᱟᱦᱮᱨ ᱵᱚᱸᱜᱟ ᱥᱟᱱᱛᱟᱲ ᱠᱚ ᱠᱟᱱᱟ ᱠᱚ ᱡᱟᱦᱟᱸᱭ, ᱩᱱᱠᱩᱣᱟᱜ ᱫᱚ ᱦᱩᱭᱩᱜ ᱠᱟᱱᱟ ᱥᱟᱹᱨᱤ ᱫᱷᱚᱨᱚᱢ᱾ ᱡᱳᱨ ᱠᱟᱛᱮ ᱫᱚ ᱚᱠᱚᱭ ᱦᱚᱸ ᱚᱠᱟ ᱫᱷᱚᱨᱚᱢ ᱟᱞᱚᱢ ᱞᱟᱫᱮᱭᱟ᱾ ᱵᱩᱡᱽ ᱠᱮᱫᱟᱢ? ᱵᱟᱝ, ᱵᱟᱝ, ᱵᱟᱝ᱾ ᱦᱮᱸ, ᱴᱷᱤᱠ, ᱴᱷᱤᱠ, ᱴᱷᱤᱠ᱾ ᱟᱨ ᱤᱧ ᱢᱤᱫᱴᱮᱱ ᱠᱟᱛᱷᱟᱧ ᱞᱟᱹᱭᱫᱟ ᱜᱚᱝᱠᱮ, ᱤᱧ ᱢᱤᱫᱴᱮᱱ ᱠᱟᱛᱷᱟᱧ ᱞᱟᱹᱭᱮᱫ ᱛᱟᱵᱚᱱᱟ᱾ ᱦᱚᱸᱜᱼᱚᱭ ᱡᱮ ᱥᱟᱱᱛᱟᱲ ᱥᱟᱶᱛᱟ ᱨᱮᱱᱟᱜ ᱥᱚᱨᱚᱥᱚᱛᱤ ᱯᱩᱡᱟᱹ, ᱱᱚᱣᱟ ᱫᱚ ᱟᱞᱮ ᱞᱮ ᱞᱟᱹᱭᱫᱟ ᱡᱮ, ᱱᱤᱛ ᱦᱚᱸᱞᱮ ᱞᱟᱹᱭᱫᱟ ᱡᱮ ᱥᱟᱱᱛᱟᱲ ᱥᱟᱶᱛᱟ ᱨᱮᱱᱟᱜ, ᱡᱟᱦᱟᱸ ᱟᱢᱮᱢ ᱞᱟᱹᱭᱫᱟ ᱡᱮ ᱥᱟᱱᱛᱟᱲ ᱥᱟᱶᱛᱟ ᱨᱮᱱᱟᱜ ᱠᱟᱱᱟ ᱥᱚᱨᱚᱥᱚᱛᱤ ᱯᱩᱡᱟᱹ, ᱟᱞᱮ ᱞᱮ ᱞᱟᱹᱭᱫᱟ ᱵᱟᱝ ᱠᱟᱱᱟ᱾ ᱟᱨ ᱱᱚᱰᱮ ᱦᱚᱸ ᱢᱤᱫᱴᱟᱝ ᱵᱚᱲᱚ ᱵᱤᱥᱚᱭ ᱠᱟᱱᱟ, ᱚᱱᱟ ᱵᱤᱥᱚᱭ ᱫᱚ ᱦᱩᱭᱩᱜ ᱠᱟᱱᱟ ᱡᱮᱢᱚᱱ ᱨᱟᱢᱞᱟᱞ ᱵᱟᱹᱵᱩ, ᱩᱱᱤ ᱢᱤᱫᱴᱟᱝ ᱡᱟᱭᱜᱟ ᱨᱮᱱ ᱠᱟᱱᱟᱭ, ᱤᱧ ᱫᱤᱞᱤᱯ ᱠᱩᱢᱟᱨ ᱥᱚᱨᱮᱱ, ᱤᱧ ᱠᱷᱟᱛᱲᱟ ᱨᱮᱱ ᱠᱟᱹᱱᱟᱹᱧ, ᱚᱡᱤᱛ ᱠᱩᱢᱟᱨ ᱦᱟᱸᱥᱫᱟ ᱠᱷᱟᱛᱲᱟ ᱨᱮᱱ ᱠᱟᱱᱟᱭ, ᱟᱨ ᱨᱟᱭᱱᱟᱛᱷ ᱦᱟᱸᱥᱫᱟ ᱥᱤᱞᱫᱟᱹ ᱨᱮᱱ ᱠᱟᱱᱟᱭ, ᱴᱷᱤᱠ ᱟᱪᱷᱮ? ᱟᱪᱪᱷᱟ᱾ ᱟᱞᱮ ᱫᱚ ᱥᱚᱢᱟᱡᱽ ᱨᱮᱱ ᱢᱤᱫᱴᱟᱝ, ᱥᱚᱢᱟᱡᱽ ᱱᱟᱯᱟᱭ ᱦᱩᱭᱩᱜ ᱢᱟ, ᱚᱱᱟ ᱨᱮᱱᱟᱜ ᱦᱩᱰᱤᱧ ᱩᱭᱦᱟᱹᱨ ᱨᱟᱱ ᱦᱚᱲ ᱠᱟᱱᱟᱞᱮ᱾ ᱟᱪᱪᱷᱟ᱾ ᱠᱟᱛᱷᱟ ᱦᱩᱭᱩᱜ ᱠᱟᱱᱟ, ᱟᱞᱮᱭᱟᱜ ᱠᱟᱛᱷᱟ ᱡᱚᱠᱷᱚᱱ ᱥᱟᱱᱛᱟᱲ ᱥᱟᱶᱛᱟ ᱤᱫᱤ ᱠᱟᱛᱮ ᱢᱤᱫᱚᱜ ᱠᱟᱱᱟ, ᱨᱟᱢᱞᱟᱞ ᱵᱟᱹᱵᱩ ᱦᱚᱸᱭ ᱞᱟᱹᱭᱫᱟ ᱡᱮ ᱥᱚᱨᱚᱥᱚᱛᱤ ᱯᱩᱡᱟᱹ ᱵᱟᱝ ᱠᱟᱱᱟ ᱟᱵᱚᱣᱟᱜ, ᱤᱧ ᱦᱚᱸᱧ ᱞᱟᱹᱭᱫᱟ ᱟᱵᱚᱣᱟᱜ ᱵᱟᱝ ᱠᱟᱱᱟ, ᱛᱟᱦᱚᱞᱮ ᱚᱡᱤᱛ ᱫᱟ ᱦᱚᱸᱭ ᱞᱟᱹᱭᱫᱟ ᱵᱟᱝ ᱠᱟᱱᱟ, ᱟᱨ ᱨᱟᱭᱱᱟᱛᱷ ᱵᱟᱹᱵᱩ ᱦᱚᱸᱭ ᱞᱟᱹᱭᱫᱟ ᱵᱟᱝ ᱠᱟᱱᱟ᱾ ᱛᱟᱦᱚᱞᱮ ᱡᱚᱠᱷᱚᱱ ᱢᱤᱫᱴᱟᱝ ᱜᱟᱞᱚᱪ ᱟᱠᱷᱲᱟ ᱨᱮ ᱱᱩᱱᱟᱹᱜ ᱜᱟᱱ ᱦᱚᱲ ᱠᱚ ᱞᱟᱹᱭᱫᱟ ᱵᱟᱝ ᱠᱟᱱᱟ, ᱛᱟᱦᱚᱞᱮ ᱟᱞᱮ ᱛᱚ ᱟᱨ ᱡᱩᱠᱛᱤ ᱠᱟᱛᱮ ᱵᱟᱹᱱᱩᱜ ᱞᱮᱭᱟ, ᱟᱨ ᱢᱤᱫᱴᱷᱮᱱ ᱦᱚᱲ, ᱢᱤᱫᱴᱟᱝ ᱡᱟᱭᱜᱟ ᱨᱮᱱ ᱦᱚᱲ ᱦᱚᱸ ᱵᱟᱝ ᱠᱟᱱᱟᱞᱮ᱾ ᱛᱟᱦᱚᱞᱮ ᱟᱢ ᱛᱚ ᱵᱩᱡᱷᱟᱹᱣ ᱞᱟᱜᱟᱣ ᱢᱮᱭᱟ ᱡᱮ ᱱᱩᱱᱟᱹᱜ ᱜᱟᱱ ᱦᱚᱲ ᱛᱮ ᱡᱚᱠᱷᱚᱱ ᱠᱚ ᱞᱟᱹᱭᱫᱟ ᱵᱟᱝ ᱠᱟᱱᱟ, ᱛᱟᱹᱭ ᱛᱚ, ᱛᱟᱦᱚᱞᱮ ᱠᱟᱹᱴᱤᱡ ᱱᱚᱣᱟ ᱫᱚ ᱜᱩᱱᱤ ᱵᱷᱟᱹᱵᱤ ᱨᱮᱱᱟᱜ ᱵᱤᱥᱚᱭ ᱠᱟᱱᱟ᱾ ᱤᱧ ᱦᱚᱸ ᱮᱸᱰᱮᱠᱷᱟᱱ ᱚᱱᱠᱟᱱ ᱠᱚ ᱦᱚᱲ ᱥᱚᱸᱜᱮ ᱜᱟᱹᱠᱷᱩᱲᱤᱭᱟᱹ ᱡᱟᱦᱟᱸᱭ ᱥᱟᱱᱛᱟᱲ ᱥᱟᱶᱛᱟ ᱠᱚ ᱵᱟᱲᱟᱭᱟ, ᱵᱩᱡᱽ ᱟᱠᱚ, ᱚᱱᱟ ᱪᱮᱛᱟᱱ ᱨᱮᱠᱚ ᱠᱟᱹᱢᱤ ᱠᱟᱱᱟ, ᱩᱱᱠᱩ ᱥᱟᱶ ᱛᱷᱩᱛᱤ ᱜᱟᱞᱢᱟᱨᱟᱣ ᱛᱟᱞᱟᱛᱮ ᱵᱩᱡᱽ ᱵᱟᱰᱟᱭ ᱞᱟᱜᱟᱧᱟ ᱡᱮ ᱥᱟᱹᱨᱤᱜᱮ ᱥᱚᱨᱚᱥᱚᱛᱤ ᱯᱩᱡᱟᱹ ᱫᱚ ᱟᱵᱚᱣᱟᱜ ᱠᱟᱱᱟ ᱥᱮ ᱵᱟᱝ ᱠᱟᱱᱟ᱾ ᱱᱚᱣᱟ ᱟᱢᱟᱜ ᱵᱟᱰᱟᱭ ᱛᱮᱱᱟᱜ ᱫᱚᱨᱠᱟᱨ ᱛᱟᱦᱮᱸ ᱠᱟᱱᱟ᱾ ᱟᱫᱚ ᱡᱟᱭᱦᱳᱠ, ᱵᱩᱡᱽ ᱛᱮ ᱵᱟᱝ ᱵᱩᱡᱽ ᱛᱮ ᱛᱟᱭᱚᱢ ᱛᱮᱢ ᱵᱩᱡᱽ ᱠᱮᱫᱟ ᱡᱮ ᱱᱚᱣᱟ ᱠᱚ ᱜᱟᱞᱚᱪ ᱠᱷᱟᱹᱛᱤᱨ ᱵᱷᱩᱞ ᱦᱩᱭ ᱠᱟᱱ ᱛᱤᱧᱟᱹ, ᱚᱱᱟ ᱠᱷᱟᱹᱛᱤᱨ ᱤᱠᱟᱹᱢ ᱠᱷᱚᱡᱚᱜ ᱠᱟᱱᱟ᱾ ᱡᱟᱭᱦᱳᱠ, ᱱᱚᱣᱟ ᱠᱷᱟᱹᱛᱤᱨ ᱟᱞᱮ ᱯᱟᱦᱴᱟ ᱠᱷᱚᱱᱟᱜ ᱦᱚᱸ ᱥᱟᱭ ᱥᱟᱭ ᱥᱟᱨᱦᱟᱣ ᱞᱮ ᱮᱢᱟᱢ ᱠᱟᱱᱟ᱾ ᱦᱮᱸ, ᱛᱟᱭᱚᱢ ᱫᱟᱨᱟᱢ ᱡᱟᱦᱟᱸ ᱠᱚ ᱵᱤᱥᱚᱭ ᱪᱮᱛᱟᱱ ᱨᱮᱢ ᱨᱚᱲ ᱛᱟᱵᱚᱱᱟ, ᱠᱟᱹᱴᱤᱡ ᱜᱟᱹᱦᱤᱨ ᱩᱭᱦᱟᱹᱨ ᱠᱟᱛᱮ ᱨᱚᱲ ᱛᱟᱵᱚᱱ ᱢᱮ, ᱛᱩᱞᱟᱹ ᱡᱚᱠᱷᱟ ᱠᱟᱛᱮ ᱨᱚᱲ ᱛᱟᱵᱚᱱ ᱢᱮ᱾ ᱥᱮ ᱡᱟᱦᱟᱸ ᱡᱤᱱᱤᱥ ᱵᱟᱢ ᱵᱟᱰᱟᱭᱟ, ᱵᱟᱰᱟᱭᱟᱱ ᱦᱚᱲ ᱴᱷᱮᱱ ᱞᱟᱦᱟᱛᱮ ᱵᱟᱰᱟᱭ ᱞᱮᱢ ᱟᱨ ᱨᱚᱲ ᱛᱟᱵᱚᱱ ᱢᱮ, ᱴᱷᱤᱠ ᱟᱪᱷᱮ? ᱧᱮᱞ ᱛᱟᱵᱚᱱ ᱜᱮᱭᱟ᱾ ᱡᱟᱭᱦᱳᱠ, ᱟᱵᱚ ᱦᱟᱸᱜ ᱠᱷᱟᱴᱚ ᱛᱮᱵᱚᱱ ᱨᱚᱯᱚᱲᱟ, ᱴᱩ the point ᱨᱮ, ᱦᱳᱭ᱾ ᱦᱮᱸ᱾ ᱤᱧ ᱩᱰᱩᱠᱚᱜ ᱞᱟᱹᱜᱤᱫ ᱱᱩᱭ ᱤᱭᱟᱹᱧ ᱞᱟᱹᱭ ᱟᱫᱮ ᱜᱮᱭᱟ, ᱨᱟᱭᱱᱟᱛᱷ ᱜᱚᱝᱠᱮ᱾ ᱟᱫᱚ ᱡᱟᱦᱟᱸ ᱛᱮᱦᱮᱧᱟᱜ ᱡᱟᱦᱟᱸ ᱟᱵᱚᱣᱟᱜ ᱢᱩᱫᱽᱫᱟ ᱠᱟᱱ ᱛᱟᱵᱚᱱᱟ, ᱦᱟᱱᱮ ᱮᱱᱦᱤᱞᱳᱜ ᱡᱟᱦᱟᱸ ᱜᱚᱝᱠᱮ ᱮᱛᱚᱦᱚᱵ ᱞᱮᱫ ᱛᱟᱵᱚᱱ, ᱥᱚᱨᱚᱥᱚᱛᱤ ᱯᱩᱡᱟᱹ, ᱱᱚᱣᱟ ᱢᱮᱴᱟᱨ ᱛᱮᱵᱚᱱ ᱠᱚᱢᱯᱞᱤᱴ ᱠᱟᱜᱼᱟ᱾ ᱟᱫᱚ ᱱᱚᱣᱟ ᱪᱮᱛᱟᱱ ᱨᱮ ᱫᱤᱞᱤᱯ ᱜᱚᱝᱠᱮ ᱛᱤᱱᱟᱹᱜ ᱜᱟᱱᱮ ᱨᱚᱲ ᱠᱮᱫ ᱜᱮᱭᱟ, ᱡᱩᱫᱤ ᱨᱚᱲ ᱠᱷᱟᱱ ᱢᱟᱭ ᱨᱚᱲ ᱦᱚᱪᱚᱣᱟᱱ, ᱟᱨ ᱚᱡᱤᱛ ᱜᱚᱝᱠᱮ ᱦᱚᱸ ᱥᱟᱶᱛᱮ ᱨᱟᱭᱱᱟᱛᱷ ᱜᱚᱝᱠᱮ ᱦᱚᱸ ᱢᱟ, ᱟᱨ ᱤᱧ ᱦᱚᱸ ᱢᱤᱫ ᱵᱟᱨ ᱠᱟᱛᱷᱟᱧ ᱨᱚᱲᱟ, ᱟᱨ ᱛᱮᱦᱮᱧ ᱫᱚᱵᱚᱱ ᱠᱮᱪᱮᱫᱟ, ᱠᱟᱨᱚᱱ ᱤᱧᱟᱹᱜ ᱦᱚᱸ ᱚᱠᱛᱚ ᱠᱟᱹᱴᱤᱡ ᱠᱷᱟᱴᱚ ᱜᱮᱭᱟ᱾ ᱦᱮᱸ, ᱟᱪᱪᱷᱟ, ᱟᱪᱪᱷᱟ, ᱟᱪᱪᱷᱟ᱾ ᱟᱪᱪᱷᱟ, ᱤᱧ ᱠᱟᱹᱴᱤᱡ ᱪᱟᱞᱟᱝ ᱨᱚᱲ ᱛᱟᱵᱚᱱᱟ, ᱫᱚᱢᱮ ᱫᱚ ᱵᱟᱹᱧ ᱦᱟᱛᱟᱣᱟ᱾ ᱦᱮᱸ᱾ ᱟᱪᱪᱷᱟ, ᱢᱟ, ᱢᱟ, ᱢᱟ᱾ ᱞᱟᱹᱭᱫᱟᱹᱧ ᱜᱚᱝᱠᱮ, ᱱᱚᱜᱼᱚᱭ ᱤᱠᱟᱹ ᱠᱟᱛᱷᱟ ᱡᱟᱦᱟᱸᱢ ᱞᱟᱹᱭ ᱠᱮᱫᱟ, ᱪᱮᱫ ᱠᱷᱟᱹᱛᱤᱨ ᱤᱠᱟᱹ ᱱᱟᱦᱟᱜ ᱚᱱᱟ ᱫᱚ ᱵᱟᱰᱟᱭᱮᱱᱟ ᱡᱮ ᱥᱟᱹᱨᱤ ᱫᱷᱚᱨᱚᱢ, ᱥᱟᱭᱟ ᱫᱷᱚᱨᱚᱢ, ᱱᱚᱝᱠᱟᱱᱟᱜ ᱢᱤᱫᱴᱟᱝ ᱠᱟᱛᱷᱟ ᱟᱢ ᱦᱚᱭᱛᱳ ᱞᱟᱹᱭ ᱞᱮᱫᱟᱢ᱾ ᱞᱟᱹᱭ ᱢᱟᱱᱮ ᱯᱷᱩᱥᱠᱟᱹᱣ ᱞᱮᱱᱟ᱾ ᱡᱟᱭᱦᱳᱠ, ᱡᱟᱦᱟᱱᱟᱜ ᱜᱮ, ᱱᱚᱣᱟ ᱠᱟᱛᱷᱟ ᱱᱟᱜ ᱵᱤᱥᱮᱥ ᱠᱟᱭᱛᱮ, ᱟᱨ ᱱᱚᱜᱼᱚᱭ ᱞᱟᱹᱭ ᱫᱟᱢ ᱟᱵᱚ ᱵᱚᱱ ᱱᱮᱭᱟᱣ ᱮᱱᱟ, ᱚᱱᱟ ᱱᱮᱭᱟᱣ ᱠᱟᱛᱷᱟ ᱨᱮᱫᱚ ᱠᱟᱹᱴᱤᱡ ᱤᱧ ᱞᱟᱹᱭᱟᱢ ᱜᱮ ᱜᱚᱢᱠᱮ, ᱱᱮᱭᱟᱣ ᱫᱚ ᱵᱟᱵᱚ ᱱᱮᱭᱟᱣ ᱠᱟᱱᱟ, ᱦᱮᱸ, ᱟᱨ ᱵᱟᱵᱚ ᱠᱷᱟᱹᱯᱟᱹᱨᱤᱭᱟᱹᱜ ᱠᱟᱱᱟ, ᱦᱮᱸ, ᱟᱵᱚ ᱵᱟᱵᱚ ᱠᱷᱟᱹᱯᱟᱹᱨᱤ ᱠᱟᱱᱟ, ᱵᱟᱵᱚ ᱱᱮᱭᱟᱣ ᱠᱟᱱᱟ᱾ ᱱᱚᱣᱟ ᱫᱚ ᱟᱞᱮ ᱫᱚ ᱵᱟᱞᱮ ᱢᱚᱱᱮᱭᱮᱫᱟ, ᱟᱨ ᱱᱚᱣᱟ ᱫᱚ ᱟᱞᱚᱢ ᱢᱚᱱᱮᱭᱟ ᱟᱢ᱾ ᱱᱤᱛᱚᱜ ᱦᱚᱸᱧ ᱞᱟᱹᱞᱟᱹᱭ ᱠᱟᱱᱟ, ᱱᱚᱣᱟ ᱫᱚ ᱟᱞᱚᱢ ᱢᱚᱱᱮᱭᱟ᱾ ᱟᱨ ᱚᱱᱠᱟ ᱠᱟᱛᱮ ᱫᱚ ᱱᱟᱜ ᱵᱟᱵᱚ ᱠᱷᱟᱹᱯᱟᱹᱨᱤ, ᱚᱱᱟ ᱨᱮᱠᱚᱨᱰ ᱮᱢ ᱟᱸᱡᱚᱢ ᱫᱟᱲᱮᱭᱟᱜᱼᱟ᱾ ᱱᱮᱭᱟᱣ ᱠᱷᱟᱹᱯᱟᱹᱨᱤ ᱫᱚ ᱵᱟᱝ ᱠᱟᱱᱟ, ᱢᱤᱫᱴᱟᱝ ᱠᱟᱛᱷᱟ ᱵᱚᱱ ᱨᱟᱯᱟᱪᱟᱜ ᱠᱟᱱᱟ᱾ ᱟᱨ ᱱᱮᱭᱟᱣ ᱠᱷᱟᱹᱯᱟᱹᱨᱤ ᱢᱮᱱᱛᱮ ᱫᱚ ᱯᱟᱨᱛᱷᱚᱠᱠᱚ ᱢᱮᱱᱟᱜᱼᱟ᱾ ᱟᱫᱚ ᱤᱧ ᱢᱤᱧ ᱞᱟᱹᱭᱟ ᱡᱮ ᱱᱚᱜᱼᱚᱭ ᱡᱮ ᱟᱢ ᱡᱟᱦᱟᱸ ᱥᱟᱹᱨᱤ ᱫᱷᱚᱨᱚᱢ ᱱᱤᱭᱮᱢ ᱡᱟᱦᱟᱸᱢ ᱞᱟᱹᱭ ᱞᱮᱫᱟ, ᱥᱟᱹᱨᱤ ᱫᱷᱚᱨᱚᱢ, ᱥᱟᱭᱟ ᱫᱷᱚᱨᱚᱢ, ᱱᱚᱜᱼᱚ ᱱᱟ ᱫᱚ ᱚᱠᱚᱭ ᱴᱷᱮᱱ ᱤᱠᱟᱹ ᱨᱮᱱᱟᱜ ᱠᱟᱛᱷᱟᱢ ᱠᱷᱚᱡᱽ ᱠᱟᱱᱟᱧ ᱞᱟᱹᱭᱫᱟ? ᱦᱮᱸ, ᱟᱯᱮ ᱥᱟᱹᱨᱤ ᱫᱷᱚᱨᱚᱢ ᱜᱚᱝᱠᱮ ᱠᱚ ᱴᱷᱮᱱ ᱥᱮ ᱵᱟᱝ, ᱟᱫᱚ ᱠᱷᱟᱹᱞᱤ ᱟᱞᱮ ᱢᱟᱱᱮ ᱚᱠᱟ ᱴᱷᱮᱱ ᱦᱚᱸ ᱥᱮ ᱟᱯᱮ ᱠᱚ ᱴᱷᱮᱱ ᱦᱚᱸ, ᱡᱚᱛᱚ ᱦᱚᱲ ᱴᱷᱮᱱ ᱜᱮ᱾ ᱵᱟᱝ, ᱵᱟᱝ, ᱟᱫᱚ ᱠᱷᱟᱹᱞᱤ ᱟᱞᱮ ᱫᱚ ᱵᱟᱝ ᱜᱚᱝᱠᱮ, ᱱᱚᱣᱟ ᱫᱚ ᱫᱤᱥᱚᱢ ᱦᱚᱲ ᱴᱷᱮᱱ ᱠᱷᱚᱡᱽ ᱢᱮ, ᱥᱟᱶᱛᱟ ᱨᱮ ᱠᱷᱚᱡᱽ ᱢᱮ, ᱟᱞᱮ ᱴᱷᱮᱱ ᱫᱚ ᱵᱟᱝ᱾ ᱟᱞᱮ ᱫᱚ ᱵᱟᱝ ᱠᱟᱱᱟᱞᱮ ᱚᱱᱠᱟᱱ ᱦᱚᱲ ᱫᱚ᱾ ᱦᱮᱸ, ᱟᱞᱮ ᱴᱷᱮᱱ ᱫᱚ ᱟᱞᱚᱢ ᱞᱟᱹᱭᱟ, ᱢᱟᱱᱮ ᱡᱟᱦᱟᱸᱭ ᱥᱟᱹᱨᱤ ᱫᱷᱚᱨᱚᱢ ᱠᱚ ᱢᱟᱱᱟᱣᱟ, ᱡᱟᱦᱟᱸᱭ ᱫᱤᱥᱚᱢ ᱨᱮ ᱥᱟᱶᱛᱟ ᱨᱮ ᱞᱟᱹᱭ ᱢᱮ ᱢᱟ, ᱥᱟᱶᱛᱟ ᱨᱮᱱᱟᱜ ᱠᱟᱛᱷᱟ ᱞᱟᱹᱭ ᱛᱟᱵᱚᱱ ᱢᱮ᱾ ᱦᱮᱸ, ᱥᱟᱹᱨᱤ ᱫᱷᱚᱨᱚᱢ ᱡᱟᱦᱟᱸᱭ ᱫᱤᱥᱚᱢ ᱦᱚᱲ ᱠᱚ ᱢᱟᱱᱟᱣᱟ, ᱡᱚᱛᱚ ᱥᱟᱶᱛᱟ ᱨᱮᱱ, ᱩᱱᱠᱩ ᱡᱚᱛᱚ ᱢᱟᱹᱱᱢᱤ ᱴᱷᱮᱱ ᱜᱮ ᱤᱧ ᱤᱠᱟᱹᱧ ᱠᱷᱚᱡᱚᱜ ᱠᱟᱱᱟ ᱡᱮ ᱤᱠᱟᱹ ᱠᱟᱹᱧ ᱯᱮ ᱢᱮᱱᱛᱮ᱾ ᱦᱳᱭ, ᱚᱱᱟ ᱴᱷᱤᱠ ᱜᱮᱭᱟ᱾ ᱟᱨ ᱵᱟᱠᱷᱟᱱ ᱱᱚᱰᱮ ᱪᱮᱫ ᱞᱮᱠᱟ, ᱟᱞᱮ ᱞᱮ ᱡᱚᱵᱚᱨ ᱟᱠᱟᱫ ᱢᱮᱭᱟ ᱠᱤ ᱢᱤᱫ ᱫᱷᱟᱣ ᱜᱟᱱ ᱡᱮ ᱱᱚᱣᱟ ᱟᱢ ᱢᱟ ᱤᱠᱟᱹ ᱠᱷᱚᱡᱽ ᱢᱮ ᱥᱮ ᱱᱚᱣᱟ ᱥᱟᱹᱨᱤ ᱫᱷᱚᱨᱚᱢ ᱢᱟᱱᱟᱣ ᱢᱮ ᱥᱮ ᱥᱟᱨᱱᱟ ᱫᱷᱚᱨᱚᱢ ᱢᱟᱱᱟᱣ ᱢᱮ ᱥᱮ ᱡᱟᱦᱟᱱᱟᱜ ᱮᱴᱟᱜ ᱫᱷᱚᱨᱚᱢ ᱢᱟᱱᱟᱣ ᱢᱮ, ᱱᱚᱣᱟ ᱞᱮ ᱞᱟᱹᱭ ᱠᱮᱫᱟ ᱢᱤᱫ ᱫᱷᱟᱣ ᱜᱟᱱ? ᱵᱟᱝ, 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 ᱜᱚᱨᱚᱢ ᱵᱟᱞᱮ ᱞᱟᱹᱭ ᱠᱮᱫᱟ᱾ ᱱᱚᱣᱟ ᱫᱚ ᱜᱚᱝᱠᱮ, ᱟᱫᱚ ᱢᱟᱱᱮ ᱪᱮᱫ ᱤᱧ ᱢᱮᱱᱟ, ᱟᱫᱚ ᱤᱧ ᱜᱮ ᱦᱚᱭᱛᱚ ᱨᱚᱲ ᱨᱟᱠᱟᱵ ᱠᱤᱫᱟᱹᱧ᱾ ᱦᱮᱸ, ᱴᱷᱤᱠ ᱜᱮᱭᱟ, ᱴᱷᱤᱠ ᱜᱮᱭᱟ᱾ ᱚᱱᱟ ᱯᱚᱨᱮᱛᱮ ᱚᱱᱟᱧ ᱵᱩᱡᱽ ᱠᱤᱫᱟᱹᱧ ᱡᱮ ᱦᱳᱭ, ᱦᱳᱭ᱾ ᱟᱫᱚ ᱱᱚᱣᱟ ᱟᱞᱚ ᱢᱮᱥᱮᱡᱽ, ᱜᱚᱝᱠᱮ, ᱤᱧ ᱞᱟᱹᱭ ᱞᱮᱜᱮ᱾ ᱞᱟᱹᱭᱫᱟᱹᱧ, ᱱᱚᱣᱟ ᱢᱮᱥᱮᱡᱽ ᱟᱞᱚ ᱪᱟᱞᱟᱜ ᱢᱟ ᱡᱮ ᱟᱞᱮ ᱯᱟᱞᱮᱱ ᱟᱵᱚ ᱠᱚ ᱦᱚᱲ ᱵᱚᱱ ᱱᱚᱝᱠᱟ ᱠᱟᱛᱮ ᱡᱳᱨ ᱡᱚᱵᱚᱥᱛᱤ ᱵᱚᱱ ᱵᱩᱡᱷᱟᱹᱣᱮᱫ ᱠᱚ ᱥᱮ ᱡᱳᱨ ᱡᱚᱵᱚᱥᱛᱤ ᱤᱠᱟᱹ ᱵᱚᱱ ᱠᱷᱚᱡᱮᱫ ᱦᱚᱪᱚᱭᱮᱫ ᱠᱚᱣᱟ, ᱥᱮ ᱡᱚᱵᱚᱨ ᱠᱟᱛᱮ ᱵᱚᱱ ᱢᱟᱱᱟᱣ ᱦᱚᱪᱚᱭᱮᱫ ᱠᱚᱣᱟ, ᱦᱟᱱᱟ ᱫᱷᱚᱨᱚᱢ ᱞᱟᱹᱭ ᱢᱮ, ᱱᱚᱣᱟ ᱫᱷᱚᱨᱚᱢ, ᱱᱚᱝᱠᱟᱱᱟᱜ ᱠᱟᱛᱷᱟ ᱫᱚ ᱵᱟᱝ ᱠᱟᱱᱟ᱾ ᱟᱨ ᱱᱚᱣᱟ ᱢᱮᱥᱮᱡᱽ ᱫᱚ ᱟᱞᱚ ᱪᱟᱞᱟᱜ ᱢᱟ, ᱠᱚᱨᱟᱣ ᱞᱟᱹᱭ ᱦᱩᱭᱩᱜ ᱛᱟᱵᱚᱱᱟ᱾ ᱱᱚᱣᱟ ᱵᱟᱨᱮ ᱵᱟᱨᱮᱧ ᱞᱟᱹᱞᱟᱹᱭ ᱠᱟᱱᱟ, ᱟᱞᱮ ᱴᱷᱮᱱ ᱫᱚ, ᱟᱞᱮ ᱫᱚ ᱪᱤᱞᱤ ᱦᱚᱸ ᱵᱟᱝ ᱠᱟᱱᱟᱞᱮ᱾ ᱡᱟᱥᱴ ᱮᱱᱟᱝ ᱜᱮ ᱫᱤᱞᱤᱯ ᱫᱟᱭ ᱞᱟᱹᱭ ᱠᱮᱫᱟ ᱡᱮ ᱟᱞᱮ ᱫᱚ ᱛᱮᱦᱮᱧ ᱥᱟᱶᱛᱟ ᱨᱮᱱᱟᱜ ᱡᱚᱛᱚ ᱦᱚᱲ ᱜᱮ ᱵᱷᱤᱱᱟᱹ ᱵᱷᱤᱱᱟᱹ ᱡᱟᱭᱜᱟ ᱨᱮᱱ ᱠᱟᱱᱟᱞᱮ᱾ ᱥᱟᱶᱛᱟ ᱨᱮᱱᱟᱜ ᱡᱟᱦᱟᱸ ᱛᱤᱱ ᱩᱰᱟᱹᱝ ᱜᱮ ᱠᱟᱛᱷᱟ ᱞᱮ ᱧᱟᱢ ᱮᱫᱟ, ᱥᱟᱶᱛᱟ ᱨᱮᱱᱟᱜ ᱠᱟᱱᱟ, ᱡᱩᱠᱛᱤ ᱨᱮᱱᱟᱜ ᱠᱟᱱᱟ, ᱚᱱᱟᱜᱮ ᱛᱮᱦᱮᱧ ᱫᱤᱥᱚᱢ ᱦᱚᱲ ᱴᱷᱮᱱ ᱥᱟᱵ ᱨᱟᱠᱟᱵ ᱦᱩᱭᱩᱜ ᱠᱟᱱᱟ᱾ ᱟᱨ ᱚᱱᱟ ᱟᱫᱷᱟᱨ ᱛᱮᱜᱮ ᱟᱞᱮ ᱫᱚ ᱛᱮᱦᱮᱧ ᱩᱱ ᱦᱤᱞᱳᱜ ᱟᱵᱚᱣᱟᱜ ᱜᱟᱞᱢᱟᱨᱟᱣ ᱨᱮ, ᱚᱱᱟ ᱡᱟᱦᱟᱸ ᱵᱷᱟᱭᱨᱟᱞ ᱟᱠᱟᱱᱟ, ᱡᱟᱦᱟᱸ ᱚᱰᱤᱭᱳ, ᱚᱱᱟ ᱜᱟᱞᱢᱟᱨᱟᱣ ᱨᱮ ᱟᱢ ᱫᱚᱞᱮ ᱢᱮᱛᱟᱜ ᱢᱮ ᱛᱟᱦᱮᱸᱜᱼᱟ ᱡᱮ, ᱜᱚᱝᱠᱮ, ᱥᱟᱱᱛᱟᱲ ᱥᱟᱶ ᱫᱚ ᱥᱚᱨᱚᱥᱚᱛᱤ ᱯᱩᱡᱟᱹ ᱫᱚ ᱵᱟᱝ ᱠᱟᱱᱟ᱾ ᱴᱷᱤᱠ ᱜᱮᱭᱟ, ᱤᱧ ᱫᱚ ᱤᱱᱟᱹ ᱠᱟᱛᱷᱟ ᱜᱮ ᱢᱟ᱾ ᱨᱟᱢᱞᱟᱞ ᱵᱷᱟᱹᱭ, ᱢᱟ᱾ ᱚᱱᱟᱴᱟᱜ ᱜᱮ ᱱᱚᱜᱼᱚᱭ ᱨᱟᱭᱱᱟᱛᱷ ᱜᱚᱝᱠᱮ ᱛᱟᱦᱞᱮ ᱟᱡ ᱦᱚᱸ ᱢᱤᱫᱴᱮᱱ ᱟᱞᱟᱫᱟ ᱤᱭᱩᱴᱤᱭᱩᱵᱟᱨ ᱠᱟᱱᱟᱭ, ᱥᱳᱥᱟᱞᱤᱥᱴ ᱠᱟᱱᱟᱭ, ᱫᱤᱞᱤᱯ ᱜᱚᱝᱠᱮ ᱛᱟᱠᱚ ᱦᱚᱸ ᱥᱳᱥᱟᱞ ᱣᱟᱨᱠᱟᱨ ᱠᱟᱱᱟ ᱠᱚ, ᱚᱡᱤᱛ ᱜᱚᱝᱠᱮ ᱛᱟᱠᱚ ᱦᱚᱸ᱾ ᱢᱮᱱᱠᱷᱟᱱ ᱟᱵᱚ ᱠᱚ ᱛᱟᱞᱟᱨᱮ ᱟᱵᱚ ᱫᱚᱵᱚᱱ ᱵᱤᱪᱟᱹᱨᱮᱜᱼᱟ, ᱥᱚᱜ ᱥᱮᱴᱮᱡᱼᱟ ᱵᱚᱱ, ᱞᱟᱦᱟ ᱛᱟᱭᱱᱚᱢ ᱠᱟᱛᱷᱟ ᱵᱚᱱ ᱤᱭᱟᱹᱭᱮᱜᱼᱟ᱾ ᱚᱱᱟᱴᱟᱜ ᱢᱚᱫᱽᱫᱷᱮ ᱟᱵᱚ ᱵᱚᱱ ᱜᱚᱴᱟ ᱩᱰᱩᱠᱮᱜᱼᱟ, ᱡᱟᱦᱟᱸ ᱴᱷᱟᱲᱚ ᱜᱚᱴᱟᱭᱮᱜᱼᱟ ᱵᱚᱱ, ᱚᱱᱟᱴᱟᱜ ᱦᱩᱭᱩᱜ ᱠᱟᱱᱟ ᱵᱮᱥᱟᱜ ᱡᱤᱱᱤᱥ, ᱪᱮᱦᱨᱟᱣᱟᱜ ᱡᱤᱱᱤᱥ᱾ ᱢᱮᱱᱠᱷᱟᱱ ᱥᱚᱜ ᱥᱮᱴᱮᱡ ᱚᱠᱛᱚ ᱨᱮᱢᱟ ᱦᱟᱱᱟ ᱱᱚᱣᱟ ᱦᱩᱭᱩᱜ ᱜᱮᱭᱟ, ᱟᱞᱮ ᱢᱚᱫᱽᱫᱷᱮ ᱦᱚᱸᱞᱮ ᱠᱟᱹᱭᱡᱟᱹᱜ ᱜᱮᱭᱟ, ᱠᱤᱝᱵᱟ ᱞᱮ ᱨᱟᱯᱟᱪᱟᱜ ᱜᱮᱭᱟ, ᱢᱮᱱᱠᱷᱟᱱ ᱵᱩᱡᱽ ᱟᱞᱮ ᱡᱮ ᱵᱟᱝ, ᱵᱤᱪᱟᱹᱨ ᱦᱩᱭᱩᱜᱼᱟ, ᱴᱷᱤᱠᱮ ᱢᱮᱱᱮᱜᱼᱟ ᱥᱮ ᱩᱱᱤ ᱵᱷᱩᱞᱮ ᱢᱮᱱᱮᱜᱼᱟ᱾ ᱟᱫᱚ ᱚᱱᱠᱟ ᱜᱮ ᱡᱟ ᱦᱩᱭ ᱠᱟᱱᱟ, ᱦᱩᱭ ᱟᱠᱟᱱᱟ᱾ ᱥᱚᱨᱚᱥᱚᱛᱤ ᱯᱩᱡᱟᱹ ᱨᱮᱱᱟᱜ ᱱᱟᱜᱟᱢ ᱟᱵᱚ ᱡᱩᱫᱤ ᱵᱚᱱ ᱧᱮᱞᱟ, ᱵᱟᱲᱟᱭᱟᱵᱚᱱ, ᱱᱚᱝᱠᱟᱱ ᱜᱚᱝᱠᱮ ᱠᱚ ᱡᱟᱦᱟᱸᱭ ᱛᱤᱦᱤᱧ ᱞᱮ ᱡᱚᱲᱟᱣ ᱟᱠᱟᱱ ᱥᱮ ᱟᱨᱚ ᱟᱭᱢᱟ ᱜᱟᱱ ᱜᱚᱝᱠᱮ ᱢᱮᱱᱟᱜ ᱠᱚᱣᱟ, ᱟᱞᱮ ᱫᱚ ᱪᱤᱞᱤ ᱦᱚᱸ ᱵᱟᱝ ᱠᱟᱱᱟ, ᱟᱨᱚ ᱟᱭᱢᱟ ᱜᱟᱱ ᱜᱚᱝᱠᱮ ᱢᱮᱱᱟᱜ ᱠᱚᱣᱟ ᱥᱟᱶᱛᱟ ᱞᱟᱹᱜᱤᱫ ᱟᱹᱰᱤ ᱜᱟᱱ ᱩᱱᱠᱩᱣᱟᱜ ᱮᱱᱮᱢ, ᱴᱷᱤᱠᱟ? ᱩᱱᱠᱩ ᱠᱚ ᱡᱟᱛᱮ ᱠᱚᱥᱴᱚ ᱵᱟᱠᱚ ᱧᱟᱢ, ᱟᱵᱚ ᱟᱞᱚᱵᱚᱱ ᱵᱷᱩᱜᱟᱹᱜ ᱢᱟ ᱟᱵᱚᱣᱟᱜ ᱥᱟᱶᱛᱟ᱾ ᱩᱱᱠᱩ ᱠᱚᱴᱷᱮᱱ ᱵᱚᱱ ᱠᱩᱞᱤ ᱵᱩᱡᱽ ᱡᱚᱱᱟ, ᱥᱟᱶᱛᱮ ᱟᱯᱮ ᱟᱹᱛᱩ ᱨᱮᱦᱚᱸ ᱚᱱᱠᱟᱱ ᱦᱚᱲ ᱢᱮᱱᱟᱜ ᱠᱚᱣᱟ ᱡᱟᱦᱟᱸᱭ ᱤᱧᱮ ᱞᱟᱹᱭ ᱟᱹᱫᱤᱧ, ᱦᱟᱸᱥᱫᱟ, ᱱᱩᱠᱩ ᱴᱷᱮᱱ ᱦᱚᱸ ᱟᱢ ᱯᱚᱨᱟᱢᱚᱨᱥᱚ ᱦᱟᱛᱟᱣ ᱛᱟᱵᱚᱱ ᱢᱮ, ᱜᱟᱞᱢᱟᱨᱟᱣ ᱢᱮ, ᱟᱨ ᱢᱤᱫ ᱟᱹᱛᱩ ᱞᱮᱠᱟ ᱵᱚᱱ ᱛᱟᱦᱮᱱ ᱢᱟ᱾ ᱟᱢ ᱱᱤᱥᱪᱚᱭᱮᱢ ᱵᱩᱡᱽ ᱫᱟᱲᱮᱭᱟᱜᱼᱟ ᱡᱮ ᱵᱟᱝ, ᱥᱚᱨᱚᱥᱚᱛᱤ ᱫᱚ ᱟᱵᱚᱨᱮᱱ ᱵᱟᱝ ᱠᱟᱱᱟ᱾ ᱟᱨ ᱢᱤᱫᱴᱮᱱ ᱤᱧ ᱠᱞᱤᱭᱟᱨ ᱠᱟᱜ ᱠᱟᱱᱟ, ᱱᱚᱰᱮ ᱜᱮ ᱦᱟᱸᱜ ᱠᱟᱛᱷᱟᱧ ᱢᱩᱪᱟᱹᱫᱟ᱾ ᱡᱟᱦᱟᱸ ᱠᱚ ᱢᱮᱱᱟ ᱵᱤᱫᱽᱫᱟ ᱫᱮᱵᱤ, ᱴᱷᱤᱠᱟ? ᱵᱤᱫᱽᱫᱟ ᱢᱚᱛᱞᱚᱵ ᱪᱮᱫ ᱠᱟᱱᱟ? ᱡᱟᱦᱟᱱᱟᱜ ᱜᱮ ᱢᱤᱫᱴᱮᱱ ᱜᱮᱭᱟᱱ, ᱱᱚᱞᱮᱡᱽ᱾ ᱚᱱᱟ ᱫᱚ ᱟᱢ ᱚᱞᱚᱜ ᱯᱟᱲᱦᱟᱣ ᱱᱚᱞᱮᱡᱽ ᱦᱚᱸ ᱦᱩᱭ ᱫᱟᱲᱮᱭᱟᱜᱼᱟ, ᱟᱢ ᱡᱮ ᱱᱚᱜᱼᱚᱭ ᱮᱢ ᱠᱟᱹᱢᱤ ᱠᱟᱱᱟ, ᱚᱱᱟ ᱦᱚᱸ ᱦᱩᱭ ᱫᱟᱲᱮᱭᱟᱜᱼᱟ, ᱟᱢ ᱡᱮ ᱢᱤᱫᱴᱮᱱ ᱡᱟᱦᱟᱸ ᱡᱩᱫᱤ ᱫᱟᱠᱟ ᱜᱮ ᱤᱥᱤᱱᱟ, ᱚᱱᱟ ᱦᱚᱸ ᱢᱤᱫᱴᱮᱱ ᱱᱚᱞᱮᱡᱽ ᱫᱚᱨᱠᱟᱨ᱾ ᱡᱟᱦᱟᱸᱭ ᱦᱚᱲ ᱴᱷᱮᱡ, ᱫᱟᱠᱟ ᱤᱥᱤᱱ ᱦᱚᱲ ᱴᱷᱮᱡ ᱟᱢᱮᱢ ᱥᱮᱬᱟ ᱞᱮᱠᱷᱟᱱ ᱫᱟᱠᱟ ᱤᱥᱤᱱᱮᱢ ᱥᱮᱬᱟᱭᱟ, ᱡᱟᱦᱟᱸᱭ ᱢᱟᱪᱮᱫ ᱴᱷᱮᱱ ᱯᱟᱲᱦᱟᱣ ᱞᱮᱱᱠᱷᱟᱱ ᱟᱢ ᱢᱟᱪᱮᱫ ᱮᱢ ᱥᱮᱬᱟᱭᱟ᱾ ᱚᱱᱠᱟᱜᱮ ᱵᱤᱫᱽᱫᱟᱨ ᱫᱮᱵᱤ ᱢᱚᱛᱞᱚᱵ ᱡᱟᱦᱟᱸ ᱡᱟᱭᱜᱟ ᱨᱮ ᱟᱵᱚ ᱵᱤᱫᱽᱫᱟ ᱵᱚᱱ ᱚᱨᱡᱚᱱᱮᱜᱼᱟ, ᱢᱮᱱᱫᱚ ᱥᱠᱩᱞ ᱨᱮ ᱦᱩᱭᱩᱜ, ᱠᱚᱞᱮᱡᱽ ᱨᱮ ᱦᱩᱭᱩᱜ, ᱚᱠᱚᱭ ᱠᱚ ᱮᱢᱟ ᱵᱚᱱ ᱠᱟᱱᱟ ᱵᱤᱫᱽᱫᱟ? ᱢᱟᱥᱴᱟᱨ᱾ ᱪᱟᱞᱟᱜ ᱠᱟᱱᱟ ᱵᱚᱱ, ᱢᱤᱫ ᱫᱤᱱ ᱦᱚᱸᱛᱚ ᱥᱚᱨᱚᱥᱚᱛᱤ ᱫᱚ ᱠᱞᱟᱥ ᱵᱟᱭ ᱦᱟᱛᱟᱣ ᱟᱠᱟᱫ ᱛᱟᱵᱚᱱᱟ᱾ ᱵᱟᱝᱞᱟ, ᱤᱝᱞᱤᱥ, ᱤᱛᱤᱦᱟᱥ, ᱵᱷᱩᱜᱳᱞ, ᱡᱤᱭᱳᱜᱨᱟᱯᱷᱤ, ᱢᱤᱫ ᱫᱤᱱ ᱫᱚ ᱠᱞᱟᱥ ᱵᱟᱭ ᱦᱟᱛᱟᱣ ᱟᱠᱟᱫ ᱛᱟᱵᱚᱱᱟ ᱥᱮ᱾ ᱠᱞᱟᱥ ᱚᱠᱚᱭ ᱦᱟᱛᱟᱣ ᱟᱠᱟᱫᱟ? ᱢᱟᱪᱮᱫ ᱮ ᱦᱟᱛᱟᱣ ᱟᱠᱟᱫᱼᱟ᱾ ᱯᱚᱭᱥᱟ ᱫᱤᱭᱮ ᱵᱚᱱ ᱮᱢ ᱟᱠᱟᱫᱮᱭᱟ, ᱠᱤᱝᱵᱟ ᱥᱚᱨᱠᱟᱨᱤ ᱢᱟᱪᱮᱫ ᱠᱟᱱᱟᱭ, ᱟᱵᱚ ᱵᱚᱱ ᱪᱟᱞᱟᱣ ᱟᱠᱟᱱᱟ, ᱜᱚᱜᱚ ᱵᱟᱵᱟ ᱛᱟᱠᱚ ᱠᱩᱞ ᱟᱠᱟᱫ ᱵᱚᱱᱟ, ᱩᱱᱠᱩ ᱠᱚ ᱯᱟᱲᱦᱟᱣ ᱟᱠᱟᱫ ᱵᱚᱱᱟ ᱢᱟᱪᱮᱫ, ᱟᱨ ᱟᱵᱚ ᱵᱚᱱ ᱥᱮᱬᱟ ᱟᱠᱟᱫᱟ᱾ ᱵᱤᱫᱽᱫᱟ ᱫᱮᱵᱤ ᱫᱚ ᱢᱤᱫ ᱫᱤᱱ ᱦᱚᱸ ᱵᱟᱭ ᱯᱟᱲᱦᱟᱣ ᱠᱟᱣᱫᱤᱧᱟ, ᱡᱟᱦᱟᱸᱭ ᱥᱚᱨᱚᱥᱚᱛᱤ ᱢᱤᱫ ᱫᱤᱱ ᱦᱚᱸ ᱵᱟᱭ ᱯᱟᱲᱦᱟᱣ ᱟᱠᱟᱫᱤᱧᱟ᱾ ᱵᱟᱝ, ᱵᱟᱝ᱾ ᱟᱵᱚᱣᱟᱜ ᱞᱮᱠ ᱠᱟᱱᱟ ᱩᱱᱠᱩ ᱢᱟᱥᱴᱟᱨ, ᱩᱱᱠᱩ ᱢᱟᱪᱮᱫ ᱠᱚ ᱱᱟᱯᱟᱭ ᱟᱨᱚ ᱵᱮᱥ ᱠᱚ ᱯᱟᱲᱦᱟᱣ ᱫᱟᱲᱮᱭᱟᱵᱚᱱ ᱢᱟ᱾ ᱟᱹᱰᱤ ᱩᱛᱟᱹᱨ ᱫᱤᱥᱚᱢ ᱨᱮ ᱱᱤᱛᱚᱜ ᱥᱠᱩᱞ ᱵᱚᱱᱫᱚᱜ ᱠᱟᱱᱟ, ᱠᱚᱞᱮᱡᱽ ᱵᱚᱱᱫᱚᱜ ᱠᱟᱱᱟ, ᱱᱚᱣᱟ ᱡᱟᱭᱜᱟ ᱨᱮ ᱟᱵᱚᱣᱟᱜ ᱞᱟᱹᱲᱦᱟᱹᱭ ᱫᱚᱨᱠᱟᱨ᱾ ᱢᱟᱥᱴᱟᱨ ᱠᱚ ᱥᱚᱢᱢᱟᱱ ᱮᱢ ᱫᱚᱨᱠᱟᱨ᱾ ᱟᱵᱚᱣᱟᱜ ᱟᱛᱳ ᱴᱚᱞᱟ ᱨᱮ ᱥᱟᱸᱜᱮ ᱥᱟᱱᱛᱟᱲ ᱜᱤᱫᱽᱨᱟᱹ ᱡᱟᱦᱟᱸᱭ ᱥᱠᱩᱞ ᱵᱟᱠᱚ ᱪᱟᱞᱟᱜ ᱠᱟᱱᱟ, ᱩᱱᱠᱩ ᱠᱚᱵᱚᱱ ᱵᱷᱮᱡᱟ ᱠᱚᱢᱟ᱾ ᱢᱮᱱᱠᱷᱟᱱ ᱵᱤᱫᱽᱫᱟᱨ ᱫᱮᱵᱤ ᱠᱟᱱᱟᱭ ᱢᱮᱱᱛᱮ ᱩᱯᱨᱩᱢ ᱢᱮᱱᱟᱜ ᱛᱟᱭᱟ, ᱢᱮᱱᱠᱷᱟᱱ ᱵᱤᱫᱽᱫᱟᱨ ᱫᱮᱵᱤ ᱫᱚ ᱱᱤᱡᱮ ᱵᱟᱭ ᱯᱟᱲᱦᱟᱣ ᱟᱠᱟᱫ ᱵᱚᱱᱟ, ᱯᱟᱲᱦᱟᱣ ᱟᱠᱟᱫ ᱵᱚᱱᱟ ᱢᱟᱥᱴᱟᱨ᱾ ᱱᱩᱠᱩ ᱵᱤᱫᱽᱫᱟᱨ ᱫᱮᱵᱤ ᱠᱷᱚᱱ ᱩᱱᱠᱩ ᱵᱮᱥᱤ ᱥᱚᱢᱢᱟᱱ ᱮᱢ ᱫᱚᱨᱠᱟᱨ᱾ ᱢᱮᱱᱠᱷᱟᱱ ᱡᱟᱦᱟᱸ ᱥᱟᱶᱛᱟ ᱨᱮᱱ ᱠᱟᱱᱟᱭ ᱵᱤᱫᱽᱫᱟᱨ ᱫᱮᱵᱤ, ᱩᱱᱠᱩ ᱠᱚ ᱥᱟᱨᱦᱟᱣᱮᱭᱟ᱾ ᱟᱨ ᱟᱵᱚ ᱦᱚᱸ ᱠᱤᱱᱛᱩ ᱩᱱᱠᱩ ᱫᱚ ᱵᱟᱵᱚᱱ ᱵᱚᱫᱱᱟᱢ ᱠᱚᱣᱟ, ᱩᱱᱠᱩ ᱦᱚᱸ ᱟᱠᱚ ᱞᱮᱠᱟ ᱛᱮᱠᱚ ᱥᱟᱨᱦᱟᱣᱮ ᱠᱟᱱᱟ, ᱟᱠᱚᱣᱟᱜ ᱚᱠᱟ ᱴᱷᱮᱡ ᱪᱚᱝ ᱩᱯᱨᱩᱢ ᱢᱮᱱᱟᱜ ᱛᱟᱠᱚᱣᱟ᱾ ᱴᱷᱤᱠᱟ? ᱱᱚᱰᱮ ᱢᱩᱪᱟᱹᱫ ᱤᱧ ᱢᱮᱱᱟ, ᱟᱵᱚᱣᱟᱜ ᱥᱟᱱᱛᱟᱲ ᱥᱟᱶᱛᱟ ᱨᱮ ᱥᱚᱨᱚᱥᱚᱛᱤᱭᱟᱜ ᱱᱟᱜᱟᱢ ᱵᱟᱹᱱᱩᱜ ᱛᱟᱭᱟ ᱟᱨ ᱮᱱᱮᱢ ᱦᱚᱸ ᱵᱟᱹᱱᱩᱜ ᱛᱟᱭᱟ᱾ ᱚᱱᱟ ᱞᱮᱠᱟᱛᱮ ᱟᱵᱚᱣᱟᱜ ᱥᱟᱱᱛᱟᱲ ᱥᱟᱶᱛᱟ ᱨᱮ ᱯᱩᱡᱟᱹ ᱯᱟᱥᱟ ᱟᱞᱚ ᱦᱩᱭᱩᱜ ᱢᱟ᱾ ᱟᱢ ᱦᱚᱸ ᱱᱚᱣᱟ ᱵᱩᱡᱷᱟᱹᱣ ᱠᱚ ᱛᱟᱵᱚᱱ ᱢᱮ, ᱟᱞᱮ ᱦᱚᱸ ᱥᱟᱶᱛᱮ ᱥᱟᱱᱟᱢ ᱦᱚᱲ ᱜᱮᱵᱚᱱ ᱠᱩᱨᱩᱢᱩᱴᱩᱭ ᱢᱟ᱾ ᱪᱷᱟᱹᱛᱤᱠ ᱵᱚᱸᱜᱟ ᱠᱷᱚᱡ ᱟᱵᱚ ᱵᱚᱱ ᱥᱟᱦᱟᱜᱼᱟ᱾ ᱜᱩᱨᱩ ᱜᱚᱢᱠᱮ ᱢᱮᱱ ᱟᱠᱟᱫ ᱜᱮᱭᱟ ᱡᱮ ᱟᱵᱚᱨᱮᱱ ᱵᱚᱸᱜᱟ ᱵᱩᱨᱩ ᱨᱮᱜᱮ ᱢᱚᱱ ᱵᱚᱱ ᱫᱚᱦᱚᱭ ᱢᱟ, ᱮᱴᱟᱜ ᱫᱷᱚᱨᱚᱢ ᱵᱚᱸᱜᱟ ᱟᱞᱚ ᱵᱚᱱ ᱥᱮᱵᱟ ᱠᱚᱢᱟ᱾ ᱱᱚᱣᱟ ᱢᱮᱱ ᱠᱟᱛᱮ ᱱᱚᱰᱮᱧ ᱢᱩᱪᱟᱹᱫ ᱠᱮᱜᱼᱟ᱾ ᱟᱨ ᱢᱤᱫ ᱚᱲᱟᱜ ᱨᱮᱱ, ᱢᱤᱫ ᱞᱟᱡ ᱨᱮᱱ ᱵᱚᱭᱦᱟ ᱞᱮᱠᱟ ᱟᱞᱟᱝ ᱦᱚᱸᱞᱟᱝ ᱛᱟᱦᱮᱱᱟ, ᱥᱟᱱᱟᱢ ᱫᱤᱥᱚᱢ ᱦᱚᱲ ᱵᱚᱱ ᱛᱟᱦᱮᱱᱟ, ᱟᱞᱚ ᱵᱚᱱ ᱨᱟᱜ ᱟᱹᱲᱤᱥᱚᱜ ᱢᱟ᱾ ᱦᱚᱨ ᱵᱤᱨ ᱨᱮ ᱥᱮ ᱡᱟᱦᱟᱸ ᱨᱮᱜᱮ ᱵᱚᱱ ᱧᱟᱯᱟᱢᱟᱵᱚᱱ, ᱫᱟᱬᱟᱱᱟᱵᱚᱱ, ᱟᱵᱚ ᱵᱚᱱ ᱨᱚᱲ ᱡᱚᱝᱟ ᱢᱤᱫ ᱨᱮᱱ ᱵᱚᱭᱦᱟ ᱞᱮᱠᱟ, ᱴᱷᱤᱠᱟ? ᱦᱮᱸ, ᱱᱚᱣᱟ ᱢᱮᱱ ᱠᱟᱛᱮ ᱤᱧ ᱱᱚᱣᱟ ᱠᱟᱛᱷᱟ ᱱᱚᱰᱮ ᱜᱤᱧ ᱢᱩᱪᱟᱹᱫ ᱠᱮᱜᱼᱟ᱾ ᱦᱮᱸ, ᱢᱤᱫ ᱛᱮᱵᱚᱱ ᱛᱟᱦᱮᱱᱟ ᱡᱚᱛᱚ ᱦᱚᱲ, ᱢᱤᱫ ᱛᱮᱵᱚᱱ ᱛᱟᱦᱮᱱᱟ᱾ ᱮᱠᱫᱚᱢ᱾ ᱦᱮᱸ, ᱦᱮᱸ᱾